ᱤᱠᱟᱹᱭᱚᱜ ᱯᱮ ᱟᱹᱰᱤ ᱩᱥᱟᱹᱨᱟ᱾ ᱮᱱᱛᱮ ᱤᱥᱟᱹᱭ ᱦᱚᱲ ᱫᱚ ᱟᱵᱚ ᱫᱚ ᱡᱤᱣᱮᱫ ᱤᱥᱚᱨ ᱵᱟᱵᱟ ᱦᱮᱱᱟᱭ ᱛᱟᱵᱚᱱᱟ, ᱩᱱᱠᱩ ᱚᱡᱷᱟ ᱯᱩᱡᱟᱹ ᱵᱚᱸᱜᱟ ᱵᱩᱨᱩ ᱫᱚᱠᱚ ᱵᱟᱝ ᱠᱟᱱᱟ ᱟᱵᱚᱨᱮᱱ ᱫᱚ᱾ ᱜᱟᱛᱮ ᱠᱚ, ᱵᱞᱚᱜᱟᱨ ᱵᱟᱹᱵᱩ ᱴᱩᱰᱩ ᱛᱮᱦᱮᱧ ᱡᱚᱵᱚᱨ ᱡᱚᱥᱛᱤ ᱠᱟᱛᱮ ᱩᱱᱤ ᱤᱥᱟᱹᱭ ᱚᱪᱚᱭ ᱨᱮᱱᱟᱜ ᱫᱷᱟᱢᱠᱤ ᱠᱚ ᱮᱢᱟᱭ ᱠᱟᱱᱟ ᱥᱮ ᱠᱚ ᱢᱮᱛᱟᱭ ᱠᱟᱱᱟ, "ᱤᱥᱟᱹᱭᱚᱜ ᱢᱮ, ᱟᱢ ᱪᱮᱛᱟᱱ ᱨᱮ ᱚᱠᱚᱭ ᱦᱚᱸ ᱦᱟᱛ ᱵᱟᱝ ᱠᱚ ᱞᱟᱜᱟᱣ ᱫᱟᱲᱮᱭᱟᱜᱼᱟ, ᱦᱟᱨ ᱛᱚᱨᱚᱯ ᱥᱮᱫ ᱠᱷᱚᱱ ᱟᱢ ᱜᱟᱨᱰ ᱮᱢ ᱧᱟᱢᱟ, ᱦᱟᱨ ᱴᱟᱭᱤᱢ ᱥᱟᱯᱳᱨᱴ ᱮᱢ ᱧᱟᱢᱟ", ᱱᱚᱝᱠᱟ ᱠᱚ ᱢᱮᱛᱟᱭ ᱠᱟᱱᱟ᱾ ᱛᱚᱵᱮ ᱟᱹᱰᱤ ᱟᱭᱢᱟ ᱜᱟᱱ ᱠᱟᱛᱷᱟ ᱢᱮᱱᱟᱜᱼᱟ ᱱᱚᱣᱟ ᱛᱟᱞᱟᱨᱮ, ᱡᱟᱦᱟᱸ ᱫᱚ ᱯᱷᱳᱱ ᱨᱮᱠᱚᱨᱰᱤᱝ, ᱠᱚᱞ ᱨᱮᱠᱚᱨᱰᱤᱝ ᱟᱸᱡᱚᱢ ᱠᱟᱛᱮ ᱵᱚᱱ ᱵᱩᱡᱷᱟᱹᱣ ᱫᱟᱲᱮᱭᱟᱜᱼᱟ ᱥᱮ ᱵᱚᱱ ᱵᱟᱲᱟᱭ ᱫᱟᱲᱮᱭᱟᱜᱼᱟ᱾ ᱵᱩᱡᱷᱟᱹᱣ ᱥᱮ? ᱦᱮᱸ᱾ ᱩᱱᱤ ᱫᱚᱭ ᱥᱚᱭᱛᱟᱱ ᱠᱟᱱᱟ, ᱩᱱᱤ ᱢᱟ ᱪᱚᱴ ᱥᱮᱨᱢᱟ ᱠᱷᱚᱡ ᱵᱟᱵᱟᱭ ᱞᱮᱵᱮᱫ ᱧᱩᱨᱦᱟᱹᱣ ᱠᱟᱫᱮ, ᱟᱭᱟᱜ ᱨᱟᱡᱽ ᱨᱮ ᱵᱟᱭ ᱠᱩᱥᱤᱭᱟᱫᱮ ᱛᱮ᱾ ᱡᱟᱦᱟᱸ ᱯᱟᱹᱦᱤᱞ ᱠᱞᱤᱯ ᱨᱮ ᱟᱯᱮ ᱠᱟᱛᱷᱟ ᱯᱮ ᱟᱸᱡᱚᱢ ᱠᱮᱫᱟ, ᱵᱷᱚᱭᱮᱥ ᱨᱮᱠᱚᱨᱰᱤᱝ, ᱭᱟᱱᱤ ᱠᱤ ᱠᱚᱞ ᱨᱮᱠᱚᱨᱰᱤᱝ, ᱚᱱᱟ ᱫᱚ ᱠᱟᱱᱟ ᱟᱵᱚᱨᱮᱱ ᱵᱞᱚᱜᱟᱨ ᱵᱟᱹᱵᱩ ᱴᱩᱰᱩ ᱟᱨ ᱢᱤᱫᱴᱟᱝ ᱤᱥᱟᱹᱭ ᱥᱚᱢᱟᱡᱽ ᱨᱮᱱ ᱢᱤᱫᱴᱟᱝ ᱜᱚᱢᱠᱮᱭᱟᱜ᱾ ᱛᱚ ᱥᱟᱹᱨᱤᱜᱮ ᱟᱹᱰᱤ ᱛᱮᱫ ᱫᱩᱠ ᱵᱩᱡᱷᱟᱹᱣ ᱮᱱᱟ ᱟᱨ ᱠᱷᱟᱨᱟᱯ ᱦᱚᱸ ᱟᱹᱭᱠᱟᱹᱣ ᱮᱱᱟ᱾ ᱱᱩᱭ ᱡᱟᱦᱟᱸᱭ ᱤᱥᱟᱹᱭ ᱥᱚᱢᱟᱡᱽ ᱨᱮᱱ ᱜᱚᱢᱠᱮ ᱠᱟᱱᱟᱭ, ᱱᱩᱭ ᱵᱟᱹᱵᱩ ᱴᱩᱰᱩ ᱡᱚᱵᱚᱨ ᱡᱚᱥᱛᱤ ᱠᱟᱛᱮ ᱩᱱᱤᱭ ᱢᱮᱛᱟᱭ ᱠᱟᱱᱟ ᱡᱮ ᱤᱥᱟᱹᱭ ᱥᱚᱢᱟᱡᱽ ᱨᱮ ᱦᱤᱡᱩᱜᱚᱢ᱾ ᱛᱚᱵᱮ ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ ᱟᱨ ᱟᱹᱰᱤ ᱛᱮᱫ ᱵᱟᱹᱲᱤᱡ ᱵᱩᱡᱷᱟᱹᱣ ᱮᱱᱟ᱾ ᱟᱨ ᱡᱟᱦᱟᱸᱭ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱵᱚᱸᱜᱟ ᱵᱩᱨᱩ ᱦᱚᱸ ᱩᱱᱤ ᱜᱚᱢᱠᱮᱭ ᱚᱯᱚᱢᱟᱱ ᱠᱟᱜ ᱠᱚᱣᱟ ᱥᱮ ᱵᱚᱫᱱᱟᱢ ᱟᱠᱟᱫ ᱠᱚᱣᱟ᱾ ᱱᱩᱭ ᱫᱮᱠᱷᱟ ᱫᱮᱠᱷᱤ ᱟᱨᱦᱚᱸ ᱦᱚᱲ ᱱᱚᱝᱠᱟ ᱠᱚ ᱵᱟᱹᱲᱤᱡ ᱠᱟᱛᱷᱟ ᱠᱚ ᱨᱚᱲ ᱤᱫᱤᱭᱟ᱾ ᱛᱚ ᱱᱚᱣᱟ ᱫᱚ ᱜᱟᱞᱟᱛ ᱠᱟᱱ ᱜᱮᱭᱟ᱾ ᱛᱚᱵᱮ ᱱᱩᱭ ᱡᱟᱦᱟᱸᱭ ᱵᱚᱭᱦᱟ ᱠᱟᱱᱟᱭ, ᱱᱩᱭ ᱵᱚᱭᱦᱟ ᱫᱚ ᱱᱟᱦᱟᱜ ᱵᱟᱭ ᱵᱩᱡᱷᱟᱹᱣ ᱛᱤᱭᱳᱜ ᱫᱟ ᱥᱮ ᱵᱟᱭ ᱜᱩᱱᱟᱹᱱ ᱧᱟᱢ ᱠᱟᱱᱟ ᱡᱮ ᱵᱚᱞᱮ ᱚᱠᱟᱴᱟᱜ ᱥᱚᱢᱟᱡᱽ ᱮ ᱚᱯᱚᱢᱟᱱ ᱫᱟ, ᱡᱟᱦᱟᱸ ᱚᱠᱟᱴᱟᱜ ᱥᱚᱢᱟᱡᱽ ᱨᱮᱱ ᱵᱚᱸᱜᱟ ᱵᱩᱨᱩᱭ ᱵᱚᱫᱱᱟᱢᱮᱫ ᱠᱚᱣᱟ, ᱛᱚ ᱚᱱᱟ ᱥᱚᱢᱟᱡᱽ ᱨᱮᱱ ᱵᱚᱸᱜᱟ ᱵᱩᱨᱩ ᱦᱚᱛᱮ ᱛᱮᱜᱮ ᱥᱮ ᱚᱱᱟ ᱥᱚᱢᱟᱡᱽ ᱜᱮ ᱯᱟᱹᱦᱤᱞ ᱫᱚᱭ ᱦᱮᱡ ᱞᱟᱦᱟᱣᱟ, ᱚᱱᱟ ᱛᱟᱭᱚᱢ ᱩᱱᱤ ᱫᱚᱭ ᱵᱚᱫᱚᱞ ᱟᱠᱟᱱᱟ᱾ ᱱᱚᱣᱟ ᱫᱚ ᱱᱟᱦᱟᱜ ᱩᱱᱤ ᱫᱚᱭ ᱦᱤᱲᱤᱧ ᱪᱩᱠᱟᱹᱣ ᱠᱟᱜᱼᱟ᱾ ᱢᱮᱱᱠᱷᱟᱱ ᱡᱚᱵᱚᱨ ᱡᱚᱥᱛᱤ ᱠᱟᱛᱮ ᱡᱟᱦᱟᱸᱭ ᱫᱚ ᱵᱟᱢ ᱤᱥᱟᱹᱭ ᱦᱚᱪᱚ ᱫᱟᱲᱮᱣᱟᱭᱟ ᱥᱮ ᱵᱟᱢ ᱠᱚᱱᱵᱷᱟᱨᱴ ᱦᱚᱪᱚ ᱫᱟᱲᱮᱣᱟᱭᱟ, ᱡᱚᱵᱚᱨ ᱡᱚᱥᱛᱤ ᱫᱚ ᱟᱯᱱᱟᱨ ᱢᱟᱨᱡᱤ ᱠᱟᱱᱟ᱾ ᱦᱮᱸ, ᱤᱥᱟᱹᱭ ᱫᱷᱚᱨᱚᱢ ᱱᱟᱯᱟᱭ ᱜᱮᱭᱟ, ᱱᱚᱣᱟᱧ ᱢᱟᱱᱟᱜ ᱠᱟᱱᱟ᱾ ᱥᱟᱱᱟᱢ ᱫᱷᱚᱨᱚᱢ ᱜᱮ ᱱᱟᱯᱟᱭ ᱜᱮᱭᱟ᱾ ᱡᱚᱞᱦᱟᱣᱟᱜ ᱫᱷᱚᱨᱚᱢ ᱡᱟᱦᱟᱸ ᱠᱟᱱᱟ, ᱚᱱᱟ ᱦᱚᱸ ᱱᱟᱯᱟᱭ ᱜᱮᱭᱟ᱾ ᱤᱥᱟᱹᱭᱟᱜ ᱫᱷᱚᱨᱚᱢ ᱡᱟᱦᱟᱸ ᱠᱟᱱᱟ, ᱚᱱᱟ ᱦᱚᱸ ᱱᱟᱯᱟᱭ ᱜᱮᱭᱟ᱾ ᱵᱟᱝᱜᱟᱞᱤ ᱠᱚᱣᱟᱜ ᱦᱤᱱᱫᱩ ᱫᱷᱚᱨᱚᱢ ᱢᱮᱱᱟᱜᱼᱟ, ᱚᱱᱟ ᱦᱚᱸ ᱱᱟᱯᱟᱭ ᱜᱮᱭᱟ᱾ ᱡᱚᱛᱚ ᱫᱷᱚᱨᱚᱢ ᱜᱮ ᱱᱟᱯᱟᱭ ᱜᱮᱭᱟ᱾ ᱛᱚᱵᱮ ᱱᱩᱭ ᱡᱟᱦᱟᱸᱭ ᱯᱟᱹᱦᱤᱞ ᱠᱞᱤᱯ ᱨᱮ ᱩᱱᱤ ᱜᱚᱢᱠᱮᱭᱟᱜ ᱠᱟᱛᱷᱟ ᱵᱚᱱ ᱟᱸᱡᱚᱢ ᱠᱮᱫᱟ, ᱱᱩᱭ ᱜᱚᱢᱠᱮ ᱞᱮᱠᱟᱱ ᱠᱤᱪᱷᱩ ᱠᱤᱪᱷᱩ ᱢᱟᱹᱱᱢᱤ ᱥᱚᱢᱟᱡᱽ ᱨᱮᱠᱚ ᱥᱚᱜᱮ ᱠᱚᱜ ᱠᱟᱱᱟ ᱟᱨ ᱱᱚᱜᱼᱚ ᱱᱚᱝᱠᱟ ᱪᱩᱜᱽᱞᱤ ᱵᱟᱹᱡᱤ ᱠᱟᱛᱷᱟ ᱠᱚ ᱨᱚᱲᱮᱫ ᱠᱟᱱᱟ, ᱱᱚᱜᱼᱚ ᱱᱚᱝᱠᱟ ᱫᱩ ᱱᱚᱢᱵᱚᱨᱤ ᱥᱮ ᱱᱚᱜᱼᱚ ᱱᱚᱝᱠᱟ ᱫᱟᱞᱟᱞᱤ ᱠᱚ ᱠᱟᱹᱢᱤᱭᱮᱫ ᱠᱟᱱᱟ᱾ ᱚᱱᱟ ᱠᱷᱟᱹᱛᱤᱨ ᱛᱮ ᱛᱮᱦᱮᱧ ᱩᱱᱠᱩ ᱦᱚᱲ ᱠᱷᱟᱹᱛᱤᱨ ᱛᱮ ᱛᱮᱦᱮᱧ ᱱᱟᱦᱟᱜ ᱚᱱᱟ ᱫᱷᱚᱨᱚᱢ ᱦᱚᱸ ᱵᱚᱫᱱᱟᱢᱚᱜ ᱠᱟᱱᱟ ᱥᱮ ᱵᱟᱹᱲᱤᱡᱚᱜ ᱠᱟᱱᱟ᱾ ᱛᱮᱦᱮᱧ ᱟᱢᱟᱜ ᱫᱷᱚᱨᱚᱢ ᱟᱢ ᱧᱮᱞ ᱢᱮ, ᱟᱢᱟᱜ ᱫᱷᱚᱨᱚᱢ ᱨᱮ ᱟᱢ ᱛᱟᱦᱮᱱ ᱢᱮ, ᱟᱢ ᱚᱠᱟ ᱞᱮᱠᱟᱛᱮᱢ ᱪᱟᱞᱟᱜᱼᱟ ᱚᱱᱟ ᱧᱮᱞ ᱛᱟᱢ᱾ ᱢᱮᱱᱠᱷᱟᱱ ᱟᱢ ᱫᱚ ᱮᱴᱟᱜ ᱫᱷᱚᱨᱚᱢ ᱱᱤᱪᱲᱟᱣ ᱨᱮᱱ ᱫᱚ ᱚᱠᱚᱭ ᱠᱟᱱᱟᱢ? ᱢᱮᱱᱠᱷᱟᱱ ᱟᱢ ᱡᱟᱦᱟᱸ ᱞᱮᱠᱟ ᱠᱟᱛᱷᱟᱢ ᱨᱚᱲ ᱮᱫᱟ, ᱚᱱᱟ ᱠᱟᱛᱷᱟ ᱟᱸᱡᱚᱢ ᱠᱟᱛᱮ ᱫᱤᱥᱚᱢ ᱦᱚᱲᱟᱜ ᱟᱹᱰᱤ ᱛᱮᱫ ᱢᱚᱱᱮ ᱫᱩᱠ ᱟᱹᱭᱠᱟᱹᱣ ᱠᱟᱱᱟ, ᱥᱮ ᱪᱮᱫ ᱟᱨᱤᱧ ᱢᱮᱱᱟ, ᱟᱹᱰᱤ ᱛᱮᱫ ᱠᱚᱥᱴᱚ ᱵᱩᱡᱷᱟᱹᱜ ᱠᱟᱱᱟ᱾ ᱛᱮᱦᱮᱧ ᱱᱚᱝᱠᱟᱱ ᱱᱚᱝᱠᱟᱱ ᱦᱚᱲ ᱥᱚᱢᱟᱡᱽ ᱨᱮ ᱢᱮᱱᱟᱜ ᱠᱚᱣᱟ, ᱡᱟᱦᱟᱸᱭ ᱫᱚ ᱟᱵᱚ ᱥᱚᱢᱟᱡᱽ ᱠᱷᱚᱱ ᱜᱮ ᱠᱚ ᱵᱤᱞᱚᱝᱚᱜ ᱠᱟᱱᱟ ᱥᱮ ᱟᱵᱚ ᱥᱚᱢᱟᱡᱽ ᱠᱷᱚᱱ ᱜᱮ ᱡᱚᱱᱚᱢ ᱦᱟᱛᱟᱣ ᱠᱟᱛᱮ ᱮᱴᱟᱜ ᱫᱷᱚᱨᱚᱢ ᱨᱮᱠᱚ ᱠᱚᱱᱵᱷᱟᱨᱴ ᱟᱠᱟᱱᱟ᱾ ᱛᱚᱵᱮ ᱱᱚᱜᱼᱚ ᱱᱚᱣᱟ ᱡᱤᱱᱤᱥ ᱜᱮ ᱛᱮᱦᱮᱧ ᱟᱵᱚ ᱥᱚᱢᱟᱡᱽ ᱨᱮ ᱢᱮᱱᱟᱜ ᱠᱷᱟᱹᱛᱤᱨ ᱛᱮ ᱟᱵᱚᱣᱟᱜ ᱡᱟᱦᱟᱸ ᱥᱟᱱᱛᱟᱞ ᱥᱚᱢᱟᱡᱽ ᱠᱟᱱᱟ, ᱡᱮᱢᱚᱱ ᱟᱵᱚᱨᱮᱱ ᱵᱚᱸᱜᱟ ᱵᱩᱨᱩ ᱦᱚᱸᱠᱚ ᱵᱚᱫᱱᱟᱢᱮᱫ ᱠᱚᱣᱟ, ᱚᱯᱚᱢᱟᱱᱮᱫ ᱠᱚᱣᱟ ᱠᱚ, ᱥᱮ ᱟᱹᱰᱤ ᱛᱮ ᱟᱸᱡᱚᱢ ᱠᱟᱛᱮ ᱟᱹᱰᱤ ᱫᱩᱠ ᱵᱩᱡᱷᱟᱹᱜ ᱠᱟᱱᱟ, ᱠᱷᱟᱨᱟᱯ ᱟᱹᱭᱠᱟᱹᱜ ᱠᱟᱱᱟ᱾ ᱛᱚ ᱱᱩᱠᱤᱱᱟᱜ ᱠᱟᱛᱷᱟ ᱜᱮ ᱛᱮᱦᱮᱧ ᱱᱚᱣᱟ ᱯᱷᱳᱱ ᱢᱟᱫᱽᱫᱷᱚᱢ ᱛᱮ ᱡᱟᱦᱟᱸ ᱠᱚᱞ ᱨᱮᱠᱚᱨᱰᱤᱝ, ᱵᱷᱚᱭᱮᱥ ᱨᱮᱠᱚᱨᱰᱤᱝ ᱢᱮᱱᱟᱜᱼᱟ, ᱚᱱᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱦᱮᱸ᱾ ᱯᱚᱛᱨᱚᱠᱟᱨ ᱢᱚᱦᱟᱥᱚᱭ᱾ ᱦᱮᱸ᱾ ᱟᱯᱮ ᱟᱹᱛᱩ ᱫᱚ ᱪᱮᱫ ᱟᱹᱛᱩ ᱪᱚᱧ ᱦᱤᱲᱤᱧ ᱠᱮᱫ? ᱚ, ᱟᱞᱮ ᱫᱚ ᱱᱚᱛᱮ ᱦᱤᱨᱚᱱᱯᱩᱨ ᱥᱮᱫ᱾ ᱦᱮᱸ, ᱵᱟᱝ, ᱟᱹᱛᱩ ᱟᱯᱮᱭᱟᱜ ᱪᱮᱫ ᱟᱹᱛᱩ ᱪᱚᱭ ᱞᱟᱹᱭᱫᱤᱧ ᱛᱟᱦᱮᱸᱫ ᱩᱱᱤ ᱵᱟᱹᱵᱩ ᱢᱩᱨᱢᱩ ᱥᱮ ᱵᱟᱹᱵᱩ ᱴᱩᱰᱩ᱾ ᱟᱢ ᱫᱚᱢ ᱴᱩᱰᱩ ᱠᱟᱱᱟ ᱥᱮ ᱢᱩᱨᱢᱩ? ᱴᱩᱰᱩ, ᱴᱩᱰᱩ᱾ ᱟᱨ ᱦᱟᱹᱱᱤᱴᱟᱜ ᱫᱚ ᱢᱩᱨᱢᱩ ᱠᱟᱱᱟᱭ? ᱵᱟᱹᱵᱩ ᱫᱷᱚᱱ ᱢᱩᱨᱢᱩ, ᱵᱟᱝ? ᱦᱮᱸ᱾ ᱛᱮᱦᱮᱧ ᱫᱚ ᱚᱲᱟᱜ ᱨᱮᱜᱮ? ᱚ, ᱚᱠᱟ ᱠᱷᱚᱱ ᱨᱚᱲᱮᱫ ᱛᱟᱞᱟᱝᱟ? ᱚᱠᱟ ᱠᱷᱚᱱ ᱨᱚᱲᱮᱫ ᱠᱟᱱ ᱛᱟᱞᱟᱝᱟ? ᱜᱟᱞᱢᱟᱨᱟᱣ ᱤᱧ ᱫᱚ ᱱᱚᱣᱟ ᱳᱭᱮᱥᱴ ᱵᱮᱝᱜᱚᱞ ᱠᱷᱚᱡ᱾ ᱚ᱾ ᱟᱹᱰᱤ ᱡᱟᱹᱨᱩᱲᱤᱧ ᱢᱮᱛᱟᱢ ᱞᱟᱹᱜᱤᱫ᱾ ᱚ, ᱦᱮᱸ, ᱢᱟ ᱞᱟᱹᱭ ᱛᱟᱞᱟᱝ ᱢᱮ᱾ ᱛᱮᱦᱮᱧ ᱫᱚ ᱵᱟᱢ ᱪᱟᱞᱟᱜ ᱚᱠᱟ ᱥᱮᱫ ᱦᱚᱸ? ᱟᱢ ᱡᱟᱹᱨᱩᱲ ᱞᱟᱹᱭ ᱛᱟᱞᱟᱝ ᱢᱮ, ᱚᱱᱟ ᱟᱫᱷᱟᱨ ᱛᱮ ᱠᱟᱹᱢᱤ ᱦᱩᱭᱩᱜᱼᱟ᱾ ᱦᱮᱸ, ᱤᱧ ᱫᱚᱧ ᱱᱚᱝᱠᱟᱭᱮᱫᱟ, ᱚᱱᱮ ᱰᱩᱢᱟᱹᱨᱪᱤᱢ ᱥᱮᱱ ᱞᱮᱱ ᱟᱢ᱾ ᱦᱮᱸ᱾ ᱰᱩᱢᱟᱹᱨᱪᱤ ᱨᱮ ᱩᱱᱤ ᱢᱤᱫᱴᱮᱡ ᱜᱚᱜᱚ ᱦᱚᱲ ᱟᱨ ᱯᱮᱭᱟ ᱜᱤᱫᱽᱨᱟᱹ ᱦᱮᱱᱟᱜ ᱠᱚᱛᱟᱭ ᱞᱟᱹᱭᱮᱫ ᱠᱟᱱ᱾ ᱦᱮᱸ, ᱦᱮᱸ᱾ ᱩᱱᱤ ᱨᱮᱱ ᱵᱟᱵᱟ ᱦᱚᱲ ᱚᱠᱚᱭ ᱤᱫᱤ ᱠᱟᱫᱮᱭᱟ ᱚᱠᱟᱛᱮ ᱠᱟᱹᱢᱤ ᱫᱤᱥᱚᱢ ᱵᱚᱨᱫᱷᱚᱢᱟᱱ ᱨᱮ ᱟᱫ ᱟᱠᱟᱱᱟ᱾ ᱦᱮᱸ᱾ ᱟᱫᱚᱭ ᱢᱮᱱᱫᱟ, ᱵᱟᱹᱱᱩᱭᱟ, ᱩᱱᱤ ᱤᱫᱤ ᱦᱚᱲ ᱫᱚᱭ ᱦᱮᱡ ᱮᱱᱟ, ᱡᱚᱛᱚ ᱚᱱᱟ ᱢᱳᱵᱟᱭᱤᱞ ᱠᱚ ᱞᱟᱜᱟᱭ ᱛᱮᱭ ᱟᱹᱜᱩ ᱠᱮᱫ ᱛᱤᱧᱟᱹ ᱚᱲᱟᱜ ᱛᱮ, ᱟᱨ ᱮ ᱡᱤᱢᱟᱹ ᱦᱚᱴᱚ ᱠᱟᱫᱟ, ᱟᱨᱮ ᱢᱮᱱᱫᱟ, ᱚᱠᱟᱭ ᱥᱮᱱ ᱮᱱ ᱪᱚᱭ ᱵᱟᱹᱱᱩᱭᱟ, ᱴᱤᱠᱤᱴ ᱠᱟᱴᱟᱣ ᱤᱧ ᱥᱮᱱ ᱞᱮᱱ᱾ ᱦᱮᱸ, ᱦᱮᱸ᱾ ᱟᱫᱚ ᱩᱱᱤ ᱜᱚᱜᱚ ᱦᱚᱲ ᱫᱚ ᱪᱮᱫᱟᱜ ᱵᱟᱢ ᱢᱮᱛᱟ ᱫᱮᱭᱟ, ᱥᱮᱸᱫᱽᱨᱟ ᱪᱟᱞᱟᱜ ᱢᱮ, ᱚᱱᱟ ᱦᱮᱸᱴ ᱠᱚᱨᱚᱭᱟ ᱛᱮ ᱚᱸᱰᱮ ᱢᱤᱫᱴᱮᱡ ᱱᱟᱹᱵᱤ ᱦᱮᱱᱟᱭᱟ᱾ ᱦᱮᱸ᱾ ᱩᱱᱤᱭᱟᱜ ᱠᱚᱭ ᱡᱚᱝ ᱛᱮ ᱡᱩᱫᱤ ᱵᱟᱠᱚ ᱜᱚᱡ ᱟᱠᱟᱫᱮ ᱠᱷᱟᱡ, ᱟᱹᱠᱷᱨᱤᱧ ᱠᱟᱛᱮ ᱡᱩᱫᱤ ᱵᱟᱠᱚ ᱠᱤᱰᱱᱮᱯ ᱟᱠᱟᱫᱮ ᱠᱷᱟᱡ, ᱦᱮᱸ᱾ ᱴᱷᱤᱠ ᱮ ᱨᱩᱣᱟᱹᱲ ᱦᱤᱡᱩᱜᱼᱟ᱾ ᱚᱸᱰᱮ ᱪᱟᱞᱟᱜᱼᱟᱭ ᱟᱨ ᱮ ᱞᱟᱹᱭᱟ, ᱚᱱᱠᱟ ᱵᱟᱢ ᱢᱮᱛᱟ ᱫᱮᱭᱟ, ᱚᱱᱟ ᱠᱚ ᱦᱮᱸᱴ ᱠᱚᱨᱚᱭᱟ ᱨᱮ ᱦᱮᱱᱟᱭᱟ ᱢᱤᱫᱴᱮᱡ ᱟᱹᱰᱤ ᱢᱚᱡᱽ ᱱᱟᱹᱵᱤ᱾ ᱵᱚᱞᱮ ᱟᱢᱟᱜ ᱪᱮᱫ ᱵᱷᱚᱵᱤᱥᱥᱚ ᱦᱩᱭᱩᱜᱼᱟ ᱡᱚᱛᱚᱭ ᱞᱟᱹᱭ ᱟᱢᱟ᱾ ᱟᱨ ᱱᱤᱛ ᱜᱩᱡᱩᱜ ᱦᱚᱲ ᱩᱱᱤ ᱦᱚᱸᱭ ᱵᱟᱧᱪᱟᱣ ᱫᱮᱭᱟ᱾ ᱚᱱᱟ ᱡᱤᱥᱩᱣᱟᱜ ᱠᱚᱭ ᱡᱚᱝ ᱮ ᱟᱸᱡᱚᱢ ᱫᱟ ᱩᱱᱤ᱾ ᱡᱤᱥᱩᱣᱟᱜ ᱠᱚᱭ ᱡᱚᱝ ᱠᱷᱩᱵ ᱮ ᱟᱸᱡᱚᱢᱮᱫ ᱛᱟᱭᱟ᱾ ᱩᱱᱤᱭᱟᱜ ᱧᱩᱛᱩᱢ ᱫᱚ ᱨᱟᱭᱢᱚᱱᱰ ᱦᱟᱸᱥᱫᱟ᱾ ᱟᱫᱚ ᱟᱢ ᱡᱟᱦᱟᱸ ᱛᱮᱜᱮᱢ ᱫᱟᱬᱟᱱᱟ, ᱟᱪᱪᱷᱟ, ᱦᱟᱸ ᱢᱟᱥᱚᱭ, ᱟᱯᱮ ᱫᱚ ᱤᱥᱟᱹᱭ ᱦᱚᱲ ᱫᱚᱯᱮ ᱵᱟᱝ ᱠᱟᱱᱟ? ᱦᱮᱸ, ᱵᱟᱝ ᱠᱟᱱᱟᱞᱮ ᱤᱥᱟᱹᱭ ᱫᱚ, ᱟᱫᱚ ᱟᱫᱚ ᱱᱚᱜᱼᱚᱭ ᱢᱤᱫ ᱠᱟᱛᱷᱟᱧ ᱢᱮᱛᱟᱢᱟ, ᱦᱳᱭ, ᱟᱞᱚᱢ ᱮᱫᱽᱨᱮᱜᱼᱟ᱾ ᱦᱮᱸ, ᱦᱮᱸ᱾ ᱤᱥᱟᱹᱭᱚᱜ ᱯᱮ ᱟᱹᱰᱤ ᱩᱥᱟᱹᱨᱟ᱾ ᱮᱱᱛᱮ ᱤᱥᱟᱹᱭ ᱦᱚᱲ ᱫᱚ ᱟᱵᱚ ᱫᱚ ᱡᱤᱣᱮᱫ ᱤᱥᱚᱨ ᱵᱟᱵᱟ ᱦᱮᱱᱟᱭ ᱛᱟᱵᱚᱱᱟ, ᱩᱱᱠᱩ ᱚᱡᱷᱟ ᱯᱩᱡᱟᱹ ᱵᱚᱸᱜᱟ ᱵᱩᱨᱩ ᱫᱚᱠᱚ ᱵᱟᱝ ᱠᱟᱱᱟ ᱟᱵᱚᱨᱮᱱ ᱫᱚ᱾ ᱦᱮᱸ᱾ ᱩᱱᱤ ᱫᱚ ᱥᱚᱭᱛᱟᱱ ᱠᱟᱱᱟ, ᱩᱱᱤ ᱢᱟ ᱪᱚᱴ ᱥᱮᱨᱢᱟ ᱠᱷᱚᱡ ᱵᱟᱵᱟᱭ ᱞᱮᱵᱮᱫ ᱧᱩᱨᱦᱟᱹᱣ ᱠᱟᱫᱮ, ᱟᱭᱟᱜ ᱨᱟᱡᱽ ᱨᱮ ᱵᱟᱭ ᱠᱩᱥᱤᱭᱟᱫᱮ ᱛᱮ᱾ ᱦᱮᱸ, ᱚᱠᱚᱭᱴᱟᱜ ᱞᱮᱵᱮᱫ ᱧᱩᱨᱦᱟᱹᱣ ᱠᱟᱫᱮᱭᱟ? ᱩᱱᱤ ᱥᱟᱭᱛᱟᱱ, ᱚᱠᱚᱭ ᱫᱚᱵᱚ ᱯᱩᱡᱟᱹᱣᱟᱭ ᱠᱟᱱ ᱚᱛ ᱨᱮ᱾ ᱦᱮᱸ᱾ ᱩᱱᱤ ᱥᱟᱭᱛᱟᱱ ᱫᱚ ᱪᱚᱴ ᱥᱮᱨᱢᱟ ᱠᱷᱚᱡ ᱮ ᱞᱮᱵᱮᱫ ᱧᱩᱨᱦᱟᱹᱣ ᱠᱟᱫᱮᱭᱟ, ᱟᱭᱟᱜ ᱠᱟᱛᱷᱟ ᱵᱟᱭ ᱥᱮᱱᱟᱜ ᱠᱟᱱ ᱛᱟᱦᱮᱸᱜᱼᱟ᱾ ᱩᱱᱤ ᱫᱚ ᱟᱡ ᱜᱮ ᱢᱟᱹᱞᱤᱠᱮ ᱵᱮᱱᱟᱜᱼᱟ ᱢᱮᱱᱛᱮ᱾ ᱦᱮᱸ᱾ ᱞᱟᱦᱟ ᱫᱚ ᱢᱚᱡᱽ ᱜᱮ ᱛᱟᱦᱮᱸ ᱠᱟᱱᱟ, ᱤᱱᱟᱹ ᱠᱟᱛᱮ ᱫᱚ ᱩᱱᱤ ᱥᱟᱭᱛᱟᱱᱟᱜ ᱪᱟᱞᱮ ᱠᱟᱹᱢᱤ ᱮᱦᱚᱵ ᱠᱮᱫᱟ᱾ ᱦᱮᱸ, ᱟᱫᱚ ᱥᱟᱭᱛᱟᱱ ᱫᱚ ᱚᱠᱚᱭᱴᱟᱜ ᱠᱟᱱᱟ, ᱚᱱᱟ ᱵᱟᱹᱧ ᱵᱩᱡᱷᱟᱹᱣ ᱧᱟᱢ ᱩᱛᱟᱹᱨ ᱫᱟ᱾ ᱥᱟᱭᱛᱟᱱ ᱫᱚ ᱞᱩᱥᱤᱯᱷᱚᱨ ᱧᱩᱛᱩᱢ ᱠᱟᱱ ᱛᱟᱭᱟ, ᱟᱨ ᱟᱵᱚ ᱫᱚ ᱱᱚᱰᱮ ᱫᱚ ᱢᱟᱨᱟᱝ ᱵᱩᱨᱩ ᱪᱤᱞᱤ ᱠᱚᱪᱚ ᱠᱚ ᱧᱩᱢ ᱠᱚᱣᱟ᱾ ᱦᱮᱸ, ᱦᱮᱸ᱾ ᱩᱱᱤ ᱫᱚ ᱞᱩᱥᱤᱯᱷᱚᱨ ᱥᱟᱭᱛᱟᱱ ᱠᱟᱱᱟᱭ, ᱪᱚᱴ ᱥᱮᱨᱢᱟ ᱠᱷᱚᱱ ᱤᱥᱚᱨ ᱫᱚᱭ ᱞᱮᱵᱮᱫ ᱧᱩᱨᱦᱟᱹᱣ ᱠᱟᱫᱮᱭᱟ᱾ ᱟᱨ ᱩᱱᱤ ᱫᱚ, ᱩᱱᱤᱭᱟᱜ ᱠᱚᱭ ᱡᱚᱝ ᱫᱚ ᱤᱥᱚᱨ ᱴᱷᱮᱱ ᱮᱢ ᱠᱚᱭ ᱞᱮᱠᱷᱟᱡ ᱩᱱᱤ ᱥᱟᱭᱛᱟᱱ ᱫᱟᱹᱲᱟᱭ ᱮᱦᱚᱵᱚᱜᱼᱟ, ᱡᱤᱥᱩᱣᱟᱜ ᱧᱩᱛᱩᱢᱮ ᱧᱩᱢ ᱞᱮᱠᱷᱟᱡ᱾ ᱦᱮᱸ᱾ ᱟᱫᱚ ᱚᱱᱠᱟ ᱚᱱᱟ ᱟᱯᱮ ᱮᱨᱤᱭᱟ ᱨᱮᱦᱚᱸ ᱟᱹᱰᱤ ᱟᱸᱴ ᱠᱷᱟᱫᱟᱱ ᱠᱚ ᱞᱟᱭᱫᱟ᱾ ᱟᱫᱚ ᱵᱟᱹᱱᱩᱜ ᱠᱚᱣᱟ ᱤᱥᱟᱹᱭ ᱦᱚᱲ, ᱟᱹᱰᱤ ᱠᱚᱢ ᱜᱮᱭᱟ ᱠᱚ᱾ ᱦᱮᱸ᱾ ᱡᱩᱫᱤ ᱱᱚᱣᱟ ᱠᱚ ᱠᱚᱭ ᱡᱚᱝᱟ ᱤᱥᱚᱨ ᱴᱷᱮᱡ, ᱧᱮᱞ ᱢᱮ ᱩᱱᱠᱩ ᱥᱟᱭᱛᱟᱱ ᱛᱤᱱᱟᱹᱜ ᱢᱟᱯᱷᱤᱭᱟ, ᱵᱟᱠᱚ ᱟᱹᱪᱩᱨᱚᱜᱼᱟ ᱚᱱᱟ ᱠᱚᱨᱮ᱾ ᱦᱮᱸ᱾ ᱤᱥᱚᱨ ᱴᱷᱮᱡ ᱫᱚ ᱱᱩᱱᱟᱹᱜ ᱯᱷᱟᱹᱫ ᱪᱮᱞᱟ ᱦᱮᱱᱟᱜ ᱠᱚᱛᱟᱭᱟ, ᱟᱡ ᱨᱮᱱ ᱜᱚᱨᱟ ᱯᱟᱞᱴᱚᱱ ᱦᱮᱱᱟᱜ ᱠᱚᱛᱟᱭᱟ᱾ ᱡᱟᱦᱟᱸ ᱛᱤᱱ ᱜᱮ ᱢᱩᱥᱠᱤᱞ ᱟᱢ ᱯᱟᱲᱟᱣ ᱢᱟ, ᱟᱢ ᱠᱚᱭ ᱢᱮ, ᱟᱨ ᱴᱷᱤᱠ ᱩᱱᱤ ᱜᱚᱨᱟ ᱯᱟᱞᱴᱚᱱ ᱦᱟᱡᱟᱨ ᱦᱟᱡᱟᱨ ᱮ ᱠᱩᱞ ᱠᱚᱣᱟ ᱟᱨ ᱩᱱᱠᱩᱭ ᱥᱟᱵ ᱦᱚᱪᱚ ᱠᱚᱣᱟ᱾ ᱚᱱᱠᱟᱱᱟᱜ ᱫᱟᱲᱮ ᱦᱮᱱᱟᱜᱼᱟ ᱤᱥᱚᱨ ᱵᱟᱵᱟ ᱴᱷᱮᱱ᱾ ᱟᱨ ᱟᱢ ᱡᱟᱦᱟᱸ ᱛᱮᱜᱮ ᱪᱟᱞᱟᱜ ᱢᱮ, ᱪᱤᱞᱤ ᱦᱚᱸ ᱵᱟᱠᱚ ᱪᱤᱠᱟ ᱢᱮᱭᱟ᱾ ᱟᱢ ᱫᱚ ᱠᱚᱭ ᱤᱫᱤ ᱢᱮ ᱮᱠᱮᱱ᱾ ᱠᱚᱢ ᱥᱮ ᱠᱚᱢ ᱫᱤᱱ ᱨᱮ ᱯᱮ ᱫᱚᱢ ᱠᱚᱭ ᱢᱮ, ᱚᱱᱟᱛᱮ ᱤᱥᱚᱨᱮ ᱟᱸᱡᱚᱢᱟ ᱟᱨ ᱟᱢ ᱫᱚ ᱵᱟᱧᱪᱟᱣ ᱟᱨ ᱵᱟᱧᱪᱟᱣ ᱨᱮ ᱫᱚᱦᱚ ᱢᱮᱭᱟ᱾ ᱪᱮᱫ ᱞᱮᱠᱟ ᱞᱟᱹᱲᱦᱟᱹᱭ ᱚᱠᱛᱮ ᱨᱮ ᱚᱱᱟ ᱨᱟᱡᱟ ᱠᱚ ᱥᱟᱢᱱᱮ ᱠᱚᱲᱟᱢ ᱨᱮ ᱚᱱᱟ ᱢᱮᱲᱦᱮᱫ ᱨᱮᱭᱟᱜ ᱠᱚᱵᱚᱪ ᱠᱚ ᱢᱮᱛᱟᱜ, ᱚᱱᱟ ᱠᱚ ᱦᱚᱨᱚᱜ ᱮᱫ ᱛᱟᱦᱮᱸᱜᱼᱟ, ᱡᱮᱢᱚᱱ ᱟᱜ ᱥᱟᱨ ᱟᱹᱯᱟᱹᱲᱤ ᱛᱮ ᱟᱞᱚᱭ ᱛᱩᱧ ᱥᱮᱴᱮᱡᱚᱜ᱾ ᱦᱮᱸ᱾ ᱚᱱᱠᱟᱱᱟᱜ ᱫᱟᱲᱮ ᱦᱮᱱᱟᱜᱼᱟ ᱤᱥᱚᱨ ᱴᱷᱮᱡ ᱫᱚ᱾ ᱟᱡ ᱜᱮ ᱡᱚᱛᱚ, ᱟᱢ ᱛᱤᱱᱟᱹᱜ ᱢᱩᱥᱠᱤᱞ ᱨᱮᱢ ᱯᱟᱲᱟᱜᱼᱟ, ᱩᱱᱤ ᱤᱥᱚᱨ ᱟᱡ ᱨᱮᱱ ᱫᱩᱛ ᱮ ᱠᱩᱞ ᱠᱚᱣᱟ ᱟᱨ ᱩᱱᱠᱩ ᱜᱮᱠᱚ ᱫᱟᱨᱟᱢᱟ ᱚᱱᱟ ᱟᱢ ᱵᱟᱧᱪᱟᱣ ᱢᱮ ᱞᱟᱹᱜᱤᱫ᱾ ᱟᱢ ᱫᱚᱢ ᱧᱮᱞ ᱧᱟᱢ ᱠᱚᱣᱟ ᱥᱮ ᱵᱟᱢ ᱧᱮᱞ ᱧᱟᱢ ᱠᱚᱣᱟ, ᱟᱢᱟᱜ ᱠᱚᱭ ᱡᱚᱝ ᱮ ᱟᱸᱡᱚᱢᱟ᱾ ᱦᱮᱸ᱾ ᱚᱱᱠᱟᱱᱟᱜ ᱠᱟᱹᱢᱤ ᱠᱟᱱᱟ ᱤᱥᱟᱹᱭ ᱦᱚᱲ ᱨᱮ᱾ ᱟᱫᱚ ᱚᱱᱛᱮ ᱮᱠᱫᱚᱢ ᱮᱢ ᱫᱟᱬᱟᱱ ᱠᱟᱱᱟ, ᱫᱟᱭᱟ ᱠᱟᱛᱮ ᱢᱮᱛᱟ ᱠᱚᱢ ᱜᱤᱨᱡᱟᱹ ᱪᱟᱞᱟᱜ ᱯᱮ, ᱠᱚᱭ ᱡᱚᱝ ᱪᱮᱫ ᱯᱮ᱾ ᱦᱮᱸ᱾ ᱟᱨ ᱟᱯᱮ ᱦᱚᱸ ᱢᱟ ᱪᱟᱞᱟᱜ ᱯᱮ, ᱟᱢ ᱦᱚᱸ ᱟᱹᱰᱤ ᱵᱩᱫᱽᱫᱷᱤᱢᱟᱱ ᱦᱚᱲ ᱠᱟᱱ ᱜᱮᱭᱟ, ᱢᱮᱱᱠᱷᱟᱱ ᱵᱩᱫᱽᱫᱷᱤ ᱱᱚᱝᱠᱟ ᱦᱮᱱᱟᱜ ᱵᱟᱭᱵᱮᱞ ᱨᱮ ᱚᱞ, ᱵᱩᱫᱽᱫᱷᱤᱢᱟᱱ ᱦᱚᱲ ᱦᱚᱸ ᱵᱩᱫᱽᱫᱷᱤ ᱠᱚ ᱟᱫ ᱪᱟᱵᱟᱭᱮᱫᱟ᱾ ᱦᱮᱸ᱾ ᱮᱱᱛᱮ ᱵᱟᱭᱵᱮᱞ ᱵᱟᱠᱚ ᱯᱟᱲᱦᱟᱣ ᱮᱫᱟ᱾ ᱵᱟᱭᱵᱮᱞ ᱨᱮᱭ ᱢᱮᱱ ᱮᱫᱟ, ᱮ ᱵᱚᱡᱷᱟ ᱛᱮ ᱛᱮᱱ ᱟᱠᱟᱱ, ᱦᱟᱢᱟᱞ ᱵᱚᱡᱷᱟ ᱛᱮ ᱛᱮᱱ ᱟᱠᱟᱱ ᱦᱚᱲ, ᱤᱧ ᱴᱷᱮᱡ ᱦᱤᱡᱩᱜ ᱢᱮ, ᱤᱧ ᱫᱚᱧ ᱨᱟᱲᱟ ᱨᱟᱣᱟᱞ ᱠᱟᱛᱟᱢᱟ᱾ ᱟᱫᱚ ᱚᱱᱟ ᱵᱚᱡᱷᱟ ᱫᱚ ᱪᱮᱫ ᱠᱟᱱᱟ? ᱚᱠᱚᱭ ᱥᱟᱶ ᱪᱚᱢ ᱡᱷᱟᱜᱽᱲᱟᱭᱮᱱᱟ, ᱟᱹᱰᱤ ᱢᱟᱨᱟᱝ ᱵᱩᱨᱩ ᱞᱮᱠᱟᱱ ᱵᱚᱡᱷᱟ ᱵᱟᱝ? ᱦᱮᱸ᱾ ᱟᱢᱮ ᱮᱫᱽᱨᱮᱭᱟᱜ ᱢᱮᱭᱟ, ᱨᱟᱸᱜᱟᱣ ᱢᱮᱭᱟ, ᱦᱩᱭ ᱫᱟᱲᱮᱭᱟᱜᱼᱟ ᱚᱠᱟ ᱦᱤᱞᱳᱜ ᱟᱢ ᱯᱤᱪᱷᱟ ᱢᱮᱭᱟᱭ᱾ ᱟᱪᱪᱷᱟ, ᱨᱩᱣᱟᱹ ᱦᱟᱹᱥᱩ ᱚᱱᱟ ᱦᱚᱸ ᱟᱹᱰᱤ ᱢᱟᱨᱟᱝ ᱵᱩᱨᱩ ᱞᱮᱠᱟᱱᱟᱜ ᱦᱟᱢᱟᱞ ᱠᱟᱱᱟ᱾ ᱡᱚᱛᱚ ᱢᱩᱥᱠᱤᱞᱟᱜ ᱫᱚ ᱵᱩᱨᱩ ᱞᱮᱠᱟᱱ ᱦᱟᱢᱟᱞ᱾ ᱚᱱᱟᱜᱮ ᱢᱮᱱᱫᱟ, ᱵᱚᱡᱷᱟ ᱛᱮ ᱛᱮᱱ ᱟᱠᱟᱱ ᱦᱚᱲ ᱤᱧ ᱴᱷᱮᱡ ᱦᱤᱡᱩᱜ ᱯᱮ᱾ ᱠᱟᱹᱢᱤᱭᱟᱹ ᱦᱚᱲ ᱢᱮᱱᱫᱟᱭ, ᱦᱤᱱᱫᱤ ᱛᱮᱧ ᱞᱟᱹᱭᱟ, ᱦᱮᱸ᱾ ए बोझ से दबे हुए लोग, परिश्रम करने वाले, हे बोझ से दबे हुए लोग, तुम मेरे पास आओ, मैं तेरे बोझ को उतार दूंगा। ᱚᱱᱠᱟ ᱦᱮᱱᱟᱜᱼᱟ᱾ ᱚᱱᱠᱟᱭ ᱨᱚᱲ ᱠᱟᱫᱟ ᱤᱥᱚᱨ ᱵᱟᱵᱟ᱾ ᱟᱨ ᱩᱱᱤᱭᱟᱜ ᱨᱚᱲ ᱱᱤᱛ ᱜᱮ ᱞᱟᱜᱟᱜᱼᱟ᱾ ᱡᱩᱫᱤ ᱟᱢ ᱢᱚᱡᱽ ᱛᱮᱢ ᱵᱮᱣᱦᱟᱨᱮᱫ ᱠᱟᱱᱟ ᱱᱚᱣᱟ ᱫᱷᱟᱹᱨᱛᱤ ᱨᱮ, ᱪᱮᱫ ᱦᱚᱸ ᱵᱟᱢ ᱞᱚᱴ ᱜᱷᱚᱴᱮᱫ ᱠᱟᱱᱟ, ᱛᱚᱵᱮ ᱟᱢᱟᱜ ᱠᱚᱭ ᱡᱚᱝ ᱮᱠᱫᱚᱢ ᱥᱟᱹᱨᱤᱭᱟᱜ ᱜᱮ ᱟᱸᱡᱚᱢᱟ᱾ ᱟᱨᱮ ᱵᱟᱧᱪᱟᱣ ᱢᱮᱭᱟ, ᱟᱨ ᱚᱲᱟᱜ ᱥᱩᱫᱽ ᱨᱮᱱ ᱦᱚᱲᱮ ᱵᱟᱧᱪᱟᱣ ᱢᱮᱭᱟ᱾ ᱨᱩᱣᱟᱹ ᱦᱟᱹᱥᱩ ᱦᱚᱸ ᱟᱹᱰᱤ ᱠᱚᱢ ᱠᱚ ᱛᱟᱦᱮᱱ ᱠᱟᱱᱟ᱾ ᱦᱮᱸ, ᱟᱫᱷᱟ ᱜᱷᱟᱨᱚᱸᱡᱽ ᱨᱮ ᱱᱚᱝᱠᱟᱱᱟᱜ ᱨᱩᱣᱟᱹ ᱦᱟᱹᱥᱩ ᱧᱟᱢᱮᱫ ᱠᱚᱣᱟ, ᱩᱱᱠᱩ ᱫᱚ ᱥᱟᱭᱛᱟᱱ ᱴᱷᱮᱡ ᱠᱚ ᱵᱤᱰᱟᱹᱣ ᱦᱚᱪᱚᱜ ᱠᱟᱱᱟ᱾ ᱢᱮᱱᱠᱷᱟᱱ ᱡᱤᱥᱩᱭ ᱢᱮᱛᱟ ᱠᱚ ᱠᱟᱱᱟ, "ᱠᱷᱮᱵᱮᱨᱫᱟᱨ, ᱡᱤᱣᱤ ᱵᱟᱢ ᱦᱟᱛᱟᱣ ᱛᱟᱭᱟ, ᱥᱟᱥᱚᱱᱮᱭᱟᱢ, ᱥᱟᱥᱚᱱᱮᱭᱟᱢ, ᱡᱤᱣᱤ ᱵᱟᱹᱧ ᱮᱢᱟᱢᱟ, ᱠᱷᱟᱡ ᱟᱹᱰᱤ ᱢᱩᱥᱠᱤᱞ ᱨᱮᱢ ᱯᱟᱲᱟᱜᱼᱟ᱾" ᱡᱤᱥᱩ ᱚᱱᱠᱟᱭ ᱨᱚᱲ ᱠᱟᱫᱟ ᱞᱟᱦᱟ ᱨᱮᱜᱮ᱾ ᱵᱟᱭᱵᱮᱞ ᱨᱮ ᱟᱨ ᱚᱱᱠᱟ ᱚᱞ ᱦᱮᱱᱟᱜᱼᱟ᱾ ᱟᱫᱚ ᱫᱟᱭᱟ ᱠᱟᱛᱮ ᱢᱟ ᱟᱯᱮ ᱦᱚᱸ ᱤᱥᱟᱹᱭᱚᱜ ᱯᱮ, ᱪᱟᱞᱟᱜ ᱯᱮ, ᱮᱠᱫᱚᱢ ᱠᱩᱨᱩᱢᱩᱴᱩᱭ ᱯᱮ᱾ ᱱᱚᱣᱟ ᱯᱩᱡᱟᱹ ᱯᱟᱴ ᱨᱮᱫᱚ ᱪᱮᱫ ᱦᱚᱸ ᱵᱟᱹᱱᱩᱜᱼᱟ᱾ ᱟᱨ ᱟᱹᱣᱲᱤᱭᱟᱜ ᱞᱮᱠᱟᱜᱮ ᱡᱟᱦᱟᱱᱟᱜ ᱠᱚ ᱯᱩᱡᱟᱹ ᱯᱟᱴ ᱠᱚ ᱫᱟᱱ ᱫᱟ, ᱚᱸᱰᱮ ᱠᱚ ᱫᱚᱦᱚᱭᱟ, ᱡᱚᱢ ᱫᱟᱭ, ᱵᱟᱭ ᱡᱚᱢ ᱫᱟ᱾ ᱟᱨ ᱤᱥᱚᱨ, ᱟᱢ ᱛᱤᱱᱟᱹᱜ ᱮᱢ ᱫᱟᱱᱟ, ᱦᱚᱲ ᱮᱢᱟᱭ ᱢᱮ, ᱥᱟᱯᱷᱟ ᱛᱮ ᱚᱞ ᱠᱟᱱᱟ ᱵᱟᱭᱵᱮᱞ ᱨᱮ᱾ ᱟᱢ ᱠᱚ ᱫᱟᱱᱟᱢ ᱠᱟᱱᱟ, ᱛᱚ ᱦᱚᱲ ᱮᱢᱟᱭ ᱢᱮ, ᱟᱢ ᱦᱚᱸ ᱟᱹᱥᱩᱞᱚᱜ ᱢᱮ, ᱦᱚᱲ ᱦᱚᱸ ᱡᱚᱢ ᱟᱹᱥᱩᱞ ᱦᱚᱪᱚᱣᱟᱭ ᱢᱮ᱾ ᱮᱱᱛᱮ ᱱᱚᱣᱟ ᱫᱷᱟᱹᱨᱛᱤ ᱨᱮ ᱚᱠᱚᱭ ᱦᱚᱸ ᱵᱟᱵᱚ ᱛᱟᱦᱮᱱᱟ, ᱢᱤᱫ ᱫᱤᱱ ᱫᱚ ᱜᱚᱡᱚᱜ ᱦᱩᱭᱩᱜᱼᱟ, ᱟᱨ ᱜᱚᱡ ᱠᱟᱛᱮ ᱜᱮ ᱤᱥᱚᱨᱟᱜ ᱨᱟᱡᱽ ᱫᱚᱵᱚ ᱧᱟᱢᱟ, ᱱᱤᱛ ᱨᱮᱫᱚ ᱵᱟᱝ᱾ ᱡᱩᱫᱤ ᱵᱷᱟᱜᱮᱭᱟᱜ ᱮᱢ ᱠᱟᱹᱢᱤᱭᱟ, ᱟᱢᱮᱢ ᱜᱩᱡᱩᱜᱼᱟ, ᱟᱢ ᱛᱚᱯᱟ ᱠᱟᱛᱮ ᱦᱚᱸ, ᱤᱥᱟᱹᱭ ᱦᱚᱲ ᱫᱚ ᱢᱤᱫ ᱴᱷᱮᱡ ᱠᱚ ᱛᱚᱯᱟᱜᱼᱟ, ᱢᱤᱥᱚᱱ ᱠᱚᱨᱮ ᱦᱮᱱᱟᱜᱼᱟ ᱚᱱᱠᱟ ᱛᱚᱯᱟ ᱡᱟᱭᱜᱟ᱾ ᱟᱨ ᱩᱱᱠᱩ ᱡᱟᱝ ᱠᱷᱚᱡ ᱦᱚᱸ ᱡᱤᱥᱩ ᱡᱤᱣᱮᱫ ᱠᱚᱣᱟ᱾ ᱟᱫᱚᱧ ᱧᱮᱞ ᱟᱠᱟᱫ ᱠᱚᱣᱟ ᱟᱹᱛᱩ ᱠᱚᱨᱮ ᱦᱚᱸᱠᱚ ᱛᱚᱯᱟᱜ ᱠᱟᱱ, ᱟᱫᱚ ᱤᱥᱟᱹᱭ ᱦᱚᱲ ᱚᱠᱟ ᱞᱮᱠᱟ ᱟᱫᱚ ᱚᱱᱠᱟ ᱫᱚ? ᱚᱱᱟ ᱫᱚ ᱚᱱᱟ ᱟᱹᱛᱩ ᱠᱚᱨᱮᱱᱟᱜ ᱫᱚ ᱴᱷᱤᱠ ᱜᱮᱭᱟ᱾ ᱚᱱᱟ ᱫᱚ ᱮᱱᱦᱚᱸ ᱩᱱᱠᱩ ᱚᱸᱰᱮ ᱠᱚ ᱵᱚᱪᱷᱚᱨ ᱵᱚᱪᱷᱚᱨ ᱚᱸᱰᱮ ᱠᱚ ᱪᱟᱞᱟᱜ ᱠᱟᱱᱟ ᱛᱚ, ᱚᱸᱰᱮ ᱠᱚ ᱥᱟᱯᱷᱟᱭᱮᱫ ᱠᱟᱱ᱾ ᱟᱫᱚ ᱚᱱᱟ ᱠᱚ ᱡᱩᱫᱤ ᱵᱟᱲᱟᱭ ᱠᱟᱱᱟ ᱚᱠᱟ ᱠᱚᱨᱮ ᱦᱮᱱᱟᱜᱼᱟ, ᱡᱤᱥᱩ ᱢᱟ ᱡᱚᱛᱚ ᱧᱮᱧᱮᱞ ᱠᱟᱱᱟ ᱛᱚ, ᱚᱠᱟ ᱨᱮᱠᱚ ᱛᱚᱯᱟᱜ ᱠᱟᱱᱟ, ᱚᱠᱟ ᱨᱮ ᱵᱟᱝ᱾ ᱟᱵᱚ ᱥᱮᱫ ᱫᱚ ᱡᱩᱢᱤ ᱦᱮᱱᱟᱜᱼᱟ, ᱟᱯᱟᱱ ᱟᱹᱯᱤᱱ ᱡᱩᱢᱤ, ᱚᱱᱟᱛᱮ᱾ ᱤᱧ ᱫᱩᱧ ᱵᱟᱲᱟᱭᱟ ᱵᱚᱞᱮ, ᱢᱤᱫᱴᱷᱮᱡ ᱜᱮᱠᱚ ᱛᱚᱯᱟᱜᱼᱟ ᱵᱚᱞᱮ, ᱚᱱᱠᱟ ᱠᱚᱵᱨᱚᱥᱛᱷᱟᱱ ᱛᱟᱦᱮᱱᱟ, ᱚᱱᱠᱟ ᱢᱤᱫᱴᱷᱮᱡ ᱜᱮ ᱛᱚᱯᱟᱜ ᱟᱫᱚ ᱟᱛᱳ ᱠᱚᱨᱮ ᱫᱚ ᱚᱱᱛᱮ ᱟᱯᱟᱱ ᱟᱹᱯᱤᱱ ᱤᱭᱟᱹ ᱨᱮᱜᱮ ᱠᱚᱵᱨᱚᱥᱛᱷᱟᱱ ᱫᱚ ᱚᱱᱮ ᱢᱤᱥᱚᱱ ᱨᱮ ᱛᱟᱦᱮᱱᱟ᱾ ᱢᱤᱥᱚᱱ ᱨᱮᱫᱚ ᱛᱚ ᱚᱠᱟ ᱠᱚᱨᱮᱱ ᱪᱚ ᱠᱚ ᱪᱟᱞᱟᱜᱼᱟ, ᱡᱷᱟᱹᱞ ᱡᱷᱟᱹᱞ ᱠᱚᱨᱮᱱ, ᱚᱱᱟᱛᱮ᱾ ᱟᱨ ᱟᱵᱚ ᱥᱮᱫ ᱫᱚ ᱟᱛᱳ ᱠᱚᱨᱮ ᱠᱚ ᱛᱚᱯᱟᱜᱼᱟ, ᱟᱯᱱᱟᱨᱟᱜ ᱡᱩᱢᱤ ᱦᱮᱱᱟᱜ ᱛᱮ᱾ ᱚᱸᱰᱮ ᱦᱚᱸ ᱡᱤᱥᱩᱭ ᱧᱟᱢ ᱠᱚᱣᱟ ᱩᱱᱠᱩ ᱫᱚ᱾ ᱡᱤᱥᱩ ᱦᱟᱛ ᱨᱮᱜᱮ ᱢᱟᱠᱚ ᱪᱟᱞᱟᱜᱼᱟ᱾ ᱢᱤᱫ ᱫᱤᱱ ᱦᱤᱡᱩᱜᱼᱟ ᱡᱤᱥᱩ, ᱚᱱᱟ ᱡᱟᱝ ᱠᱷᱚᱡ ᱦᱚᱸᱭ ᱡᱤᱣᱮᱫ ᱠᱚᱣᱟ ᱟᱨ ᱥᱮᱨᱢᱟ ᱨᱟᱡᱽ ᱛᱮ ᱤᱫᱤ ᱠᱚᱣᱟ, ᱚᱠᱚᱭ ᱵᱷᱟᱜᱮᱭᱟᱜ ᱠᱟᱹᱢᱤ ᱟᱠᱟᱫ᱾ ᱦᱮᱸ᱾ ᱟᱨ ᱚᱠᱚᱭ ᱵᱷᱟᱜᱮᱭᱟᱜ ᱵᱟᱭ ᱠᱟᱹᱢᱤ ᱟᱠᱟᱫ, ᱩᱱᱤ ᱫᱚ ᱡᱤᱣᱮᱫ ᱠᱟᱛᱮ ᱦᱚᱸᱭ ᱢᱮᱛᱟᱭᱟ, "ᱚ, ᱟᱢ ᱫᱚ ᱵᱟᱹᱧ ᱧᱮᱞ ᱴᱷᱤᱠᱮᱫ ᱢᱮᱭᱟ ᱵᱮᱴᱟ ᱥᱮ ᱵᱤᱴᱤ᱾" ᱟᱫᱚ ᱩᱱᱤ ᱫᱚᱭ ᱵᱟᱹᱜᱤᱭᱟ᱾ ᱟᱢᱮᱢ ᱢᱮᱱᱫᱟ ᱵᱚᱞᱮ ᱜᱚᱡ ᱠᱟᱛᱮ ᱠᱷᱚᱡ ᱠᱚ ᱡᱤᱣᱮᱫ ᱨᱩᱣᱟᱹᱲᱚᱜᱼᱟ ᱟᱨ ᱠᱚ ᱪᱟᱞᱟᱜᱼᱟ ᱵᱚᱞᱮ ᱥᱮᱨᱢᱟ ᱨᱟᱡᱽ ᱛᱮ, ᱥᱮ ᱵᱟᱝ? ᱦᱮᱸ, ᱥᱮᱨᱢᱟ ᱨᱟᱡᱽ ᱛᱮ, ᱚᱱᱟ ᱫᱚ ᱡᱤᱥᱩ ᱜᱮ ᱤᱫᱤ ᱠᱚᱣᱟ᱾ ᱟᱨ ᱵᱟᱭᱵᱮᱞ ᱮ ᱢᱮᱱᱫᱟ ᱵᱚᱞᱮ ᱟᱯᱮ ᱛᱟᱞᱟ ᱨᱮᱜᱮ ᱥᱮᱨᱢᱟ ᱨᱟᱡᱽ ᱫᱚ, ᱛᱚ ᱚᱠᱟᱴᱟᱜ ᱤᱧ ᱯᱟᱹᱛᱭᱟᱹᱜᱼᱟ, ᱜᱚᱡ ᱠᱟᱛᱮ ᱥᱮᱨᱢᱟ ᱨᱟᱡᱽ ᱥᱮ ᱟᱯᱮ ᱛᱟᱞᱟ ᱨᱮᱜᱮ ᱥᱮᱨᱢᱟ ᱨᱟᱡᱽ? ᱟᱯᱮ ᱛᱟᱞᱟ ᱨᱮᱭᱟᱜ ᱥᱮᱨᱢᱟ ᱨᱟᱡᱽ ᱫᱚ ᱱᱚᱣᱟ ᱠᱟᱱᱟ, ᱡᱟᱦᱟᱸᱭ ᱨᱮᱸᱜᱮᱡ ᱚᱨᱮᱡ ᱦᱮᱱᱟᱭ ᱠᱷᱟᱡ, ᱱᱤᱛ ᱟᱵᱚ ᱱᱚᱰᱮ ᱵᱚ ᱜᱤᱨᱡᱟᱹᱜᱼᱟ, ᱛᱚᱵᱮ ᱫᱮᱱ ᱵᱚ ᱪᱟᱸᱫᱟᱭᱟ 5-10 ᱴᱟᱠᱟ ᱠᱟᱛᱮ ᱟᱨ ᱩᱱᱤ ᱵᱚ ᱮᱢᱟᱭᱟ᱾ ᱟᱵᱚ ᱛᱟᱞᱟ ᱨᱮᱫᱚ ᱚᱱᱟᱴᱟᱜ ᱨᱟᱡᱽ ᱠᱟᱱᱟ ᱫᱷᱟᱹᱨᱛᱤ ᱨᱮᱫᱚ᱾ ᱟᱨ ᱜᱚᱡ ᱛᱟᱭᱚᱢ ᱫᱚ ᱡᱤᱥᱩᱣᱟᱜ ᱦᱟᱛ ᱨᱮᱢ ᱯᱟᱲᱟᱜᱼᱟ᱾ ᱛᱤᱱᱟᱹᱜ ᱪᱮᱫ ᱠᱚ ᱵᱟᱹᱲᱤᱡ ᱮᱢ ᱠᱟᱹᱢᱤ ᱠᱟᱫᱟ, ᱚᱱᱟ ᱟᱫᱷᱟᱨ ᱛᱮ ᱚᱸᱰᱮ ᱫᱚᱭ ᱛᱩᱞᱟᱹ ᱢᱮᱭᱟ᱾ ᱢᱤᱫ ᱥᱮᱫ ᱥᱟᱹᱨᱤᱭᱟ ᱟᱨ ᱢᱤᱫ ᱥᱮᱫ ᱫᱚ ᱮᱲᱮᱭᱟ᱾ ᱰᱟᱹᱬᱤᱡ ᱟᱨ ᱛᱟᱨᱟᱡᱩ ᱩᱱᱤ ᱴᱷᱮᱡ ᱦᱮᱱᱟᱜᱼᱟ᱾ ᱵᱷᱤᱰᱤᱭᱳ ᱠᱚᱨᱮ ᱱᱟᱦᱟᱜ ᱢᱟ ᱧᱮᱞ ᱢᱮ, ᱱᱮᱛᱟᱨ ᱠᱚ ᱩᱫᱩᱜ ᱮᱫᱟ ᱟᱹᱰᱤ ᱟᱸᱴ᱾ ᱥᱮᱨᱢᱟ ᱨᱟᱡᱽ ᱫᱚ ᱟᱵᱚ ᱛᱟᱞᱟ ᱨᱮᱜᱮ ᱦᱮᱱᱟᱜᱼᱟ᱾ ᱮᱱᱛᱮ ᱟᱢ ᱟᱰᱮ ᱯᱟᱥᱮ ᱨᱮᱱ, ᱟᱯᱱᱟᱨ ᱚᱲᱟᱜ ᱯᱷᱮᱰ ᱨᱮᱱ ᱦᱚᱸ ᱵᱟᱢ ᱫᱩᱞᱟᱹᱲ ᱠᱷᱟᱱ, ᱚᱱᱟ ᱫᱚ ᱟᱵᱚ ᱛᱟᱞᱟ ᱨᱮᱫᱚ ᱵᱟᱝ ᱦᱩᱭᱩᱜᱼᱟ ᱛᱚ᱾ ᱚᱱᱟ ᱢᱟ ᱥᱟᱭᱛᱟᱱᱟᱜ ᱞᱮᱠᱟᱢ ᱠᱟᱹᱢᱤ ᱠᱟᱱ᱾ ᱟᱪᱪᱷᱟ, ᱵᱟᱠᱷᱟᱡ ᱟᱵᱚ ᱛᱟᱞᱟ ᱨᱮᱜᱮ ᱦᱮᱱᱟᱜᱼᱟ᱾ ᱛᱤᱱᱟᱹᱜ ᱢᱤᱥᱚᱱ ᱨᱮ ᱦᱮᱱᱟᱜ ᱠᱚᱣᱟ, ᱡᱩᱫᱤ ᱢᱚᱱᱮᱢ ᱞᱟᱹᱭ ᱞᱮᱠᱷᱟᱡ ᱟᱹᱰᱤ ᱢᱩᱥᱠᱤᱞ ᱨᱤᱧ ᱯᱟᱲᱟᱣ ᱠᱟᱱᱟ᱾ ᱮᱠᱫᱚᱢ ᱚᱱᱟ ᱜᱤᱨᱡᱟᱹ ᱦᱤᱞᱳᱜ ᱠᱚ ᱪᱟᱸᱫᱟᱭᱟ ᱟᱨ ᱩᱱᱤ ᱠᱚ ᱮᱢᱟᱭ ᱠᱟᱱᱟ᱾ ᱞᱟᱹᱴᱩ ᱞᱟᱹᱴᱩ ᱜᱤᱨᱡᱟᱹ ᱨᱮ ᱮᱠᱫᱚᱢ ᱚᱱᱠᱟᱱᱟᱜ ᱦᱩᱭᱩᱜ ᱠᱟᱱᱟ᱾ ᱦᱮᱸ᱾ ᱟᱫᱚ ᱢᱤᱫᱴᱮᱡ ᱠᱟᱛᱷᱟᱧ ᱚᱱᱮ ᱚᱱᱟ ᱠᱟᱱ ᱜᱮᱭᱟ ᱥᱮᱨᱢᱟ ᱨᱟᱡᱽ ᱫᱚ ᱟᱯᱮ ᱛᱟᱞᱟ ᱨᱮᱫᱚ᱾ ᱟᱫᱚ ᱛᱚᱵᱮ ᱚᱱᱠᱟ ᱢᱟᱱᱮ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱫᱚ ᱡᱟᱦᱮᱨ ᱛᱷᱟᱱ ᱢᱟᱹᱡᱷᱤ ᱛᱷᱟᱱ ᱠᱚᱢᱟ ᱛᱚᱵᱮ ᱡᱚᱛᱚ ᱰᱷᱤᱞᱟᱹᱣ ᱪᱟᱵᱟᱜ ᱛᱟᱵᱚᱱ, ᱚᱠᱚᱭ ᱯᱩᱡᱟᱹᱣᱟᱜᱼᱟ ᱚᱱᱟ ᱫᱚ? ᱪᱮᱫ ᱦᱚᱸ ᱵᱟᱝ ᱪᱤᱠᱟᱹᱜᱼᱟ, ᱚᱱᱟ ᱠᱚᱭ ᱡᱚᱝ ᱛᱮᱜᱮ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱚᱱᱟᱢ ᱠᱚᱭᱟ, ᱱᱚᱣᱟ ᱫᱚ ᱟᱞᱮᱭᱟᱜ ᱡᱟᱢᱟᱵᱚᱱᱫᱤ ᱠᱟᱱ ᱛᱟᱞᱮᱭᱟ᱾ ᱵᱟ, ᱟᱫᱚ ᱵᱟᱝ ᱵᱟᱹᱲᱤᱡ ᱪᱟᱵᱟᱜᱼᱟ ᱵᱟᱵᱚ ᱯᱩᱡᱟᱹᱣᱟᱜ ᱠᱷᱟᱱ ᱚᱸᱰᱮ? ᱟᱨ ᱚᱠᱚᱭ ᱵᱚᱸᱜᱟ ᱵᱩᱨᱩ ᱠᱟᱱᱟ ᱠᱚ ᱡᱟᱦᱮᱨ ᱛᱷᱟᱱ ᱨᱮᱱ, ᱢᱟᱹᱡᱷᱤ ᱛᱷᱟᱱ ᱨᱮᱱ, ᱩᱱᱠᱩ ᱫᱚ ᱵᱟᱠᱚ ᱫᱟᱹᱲ ᱪᱟᱵᱟᱭᱟ? ᱪᱮᱫ ᱦᱚᱸ ᱵᱟᱝ ᱵᱟᱹᱲᱤᱡᱚᱜᱼᱟ, ᱚᱱᱟ ᱢᱟ ᱥᱟᱭᱛᱟᱱᱟᱜ ᱠᱟᱱᱟ, ᱥᱟᱭᱛᱟᱱ ᱢᱟ ᱟᱢ ᱵᱟᱭ ᱜᱚᱲᱚ ᱫᱟᱲᱮᱭᱟᱢᱟ ᱛᱚ, ᱚᱠᱟᱴᱟᱜ ᱦᱚᱸ ᱵᱟᱭ ᱜᱚᱲᱚᱣᱟ᱾ ᱠᱷᱟᱹᱞᱤ ᱡᱷᱟᱜᱽᱲᱟᱜᱼᱟ᱾ ᱢᱟ ᱟᱪᱪᱷᱟ, ᱧᱮᱞ ᱠᱚᱢ, ᱯᱩᱡᱟᱹ ᱯᱟᱴᱚᱜ ᱠᱟᱱᱟ ᱠᱚ, ᱠᱷᱟᱹᱞᱤ ᱠᱚ ᱡᱷᱟᱜᱽᱲᱟᱜᱼᱟ ᱥᱮ ᱵᱟᱝ? ᱟᱨᱦᱚᱸ ᱯᱩᱡᱟᱹ ᱦᱤᱞᱳᱜ ᱢᱟ ᱟᱨ ᱪᱮᱫ ᱠᱚ ᱧᱩ ᱵᱩᱞᱩᱜᱼᱟ ᱟᱨ ᱠᱚ ᱡᱷᱟᱜᱽᱲᱟᱜᱼᱟ᱾ ᱵᱟᱝ ᱢᱟᱦᱟᱥᱚᱭ, ᱤᱧᱟᱹᱜ ᱢᱮᱱ ᱡᱚᱝ ᱫᱚ ᱠᱟᱱᱟ ᱵᱚᱞᱮ ᱚᱠᱟ ᱡᱟᱦᱮᱨ ᱛᱷᱟᱱ ᱟᱵᱚᱣᱟᱜ, ᱟᱵᱚᱨᱮᱱ ᱦᱟᱯᱲᱟᱢ ᱠᱚ ᱵᱟᱥᱟᱣ ᱠᱟᱫᱟ, ᱢᱟᱹᱡᱷᱤ ᱛᱷᱟᱱ ᱠᱚ ᱵᱟᱥᱟᱣ ᱠᱟᱫᱟ, ᱟᱫᱚ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱚᱸᱰᱮ ᱚᱠᱚᱭ ᱯᱩᱡᱟᱹᱭᱟ? ᱚᱱᱟ ᱠᱚ ᱵᱟᱝ ᱰᱷᱤᱞᱟᱹᱜᱼᱟ? ᱵᱟᱠᱚ ᱫᱟᱹᱲ ᱪᱟᱵᱟᱜᱼᱟ ᱩᱱᱠᱩ ᱵᱚᱸᱜᱟ ᱵᱩᱨᱩ? ᱩᱱᱠᱩ ᱫᱚ ᱚᱠᱟ ᱛᱮᱠᱚ ᱫᱟᱹᱲᱟ? ᱟᱹᱪᱩᱨ ᱵᱟᱲᱟᱭ ᱜᱮᱭᱟ ᱠᱚ᱾ ᱯᱨᱚᱛᱮᱠ ᱦᱚᱲ ᱴᱷᱮᱱ ᱢᱤᱫᱴᱮᱡ ᱵᱚᱸᱜᱟ ᱵᱩᱨᱩ ᱦᱮᱱᱟᱭᱟ, ᱩᱱᱤ ᱵᱟᱹᱲᱤᱡ ᱠᱟᱹᱢᱤ ᱦᱚᱪᱚᱭᱮ᱾ ᱵᱚᱸᱜᱟ ᱵᱩᱨᱩ ᱫᱚ ᱵᱟᱹᱲᱤᱡᱟᱜ ᱜᱮᱠᱚ ᱠᱟᱹᱢᱤᱭᱟ ᱛᱚ, ᱟᱨ ᱢᱟᱭᱟᱝ ᱠᱚ ᱡᱚᱢᱟ᱾ ᱢᱮᱱᱠᱷᱟᱱ ᱡᱤᱥᱩ ᱫᱚ ᱟᱭᱟᱜ ᱢᱟᱭᱟᱝ ᱮ ᱡᱚᱨᱚ ᱠᱟᱫᱟ ᱜᱚᱴᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ᱾ ᱛᱤᱱᱟᱹᱜ ᱮᱢ ᱵᱟᱹᱲᱤᱡᱟ, ᱟᱢ ᱡᱤᱥᱩ ᱴᱷᱮᱡ ᱪᱟᱞᱟᱜ ᱢᱮ᱾ ᱱᱤᱛ ᱦᱚᱸ ᱦᱚᱲ ᱜᱚᱡ ᱠᱟᱛᱮᱢ ᱪᱟᱞᱟᱣ ᱞᱮᱱᱠᱷᱟᱱ ᱡᱤᱥᱩ ᱢᱤᱥᱚᱱ ᱛᱮ ᱟᱢ ᱚᱸᱰᱮᱭ ᱢᱮᱛᱟᱢᱟ, ᱟᱢᱟᱜ ᱠᱟᱹᱭᱤᱧ ᱤᱠᱟᱹ ᱠᱟᱛᱟᱢᱟ᱾ ᱦᱮᱸ᱾ ᱚᱱᱠᱟᱭ ᱠᱚᱭᱮᱢᱟ, ᱤᱠᱟᱹ ᱠᱟᱛᱟᱢᱟ᱾ ᱟᱨ ᱡᱩᱫᱤ ᱚᱸᱰᱮ ᱯᱩᱞᱤᱥ ᱟᱢ ᱥᱮᱸᱫᱽᱨᱟ ᱠᱚ ᱥᱮᱱ ᱞᱮᱱᱠᱷᱟᱱ ᱵᱟᱠᱚ ᱧᱟᱢ ᱢᱮᱭᱟ᱾ ᱚᱸᱰᱮ ᱢᱮᱱᱟ ᱢᱤᱥᱚᱱ ᱨᱮ ᱯᱟᱥᱴᱚᱨ ᱯᱷᱟᱫᱟᱨ ᱠᱚ ᱢᱮᱱᱟ, "ᱢᱟ ᱧᱮᱞᱮ ᱢᱮ ᱚᱠᱚᱭᱴᱟᱜ ᱦᱚᱲᱮᱢ ᱟᱹᱜᱩ ᱟᱠᱟᱫᱮᱭᱟ᱾" ᱟᱫᱚ ᱢᱟᱦᱟᱥᱚᱭ ᱤᱧ ᱢᱮᱱᱮᱫ ᱛᱟᱦᱮᱱᱟ ᱵᱚᱞᱮ ᱟᱭᱢᱟ ᱦᱚᱲ ᱚᱱᱠᱟ ᱢᱮᱱᱟᱜ ᱵᱚᱱᱟ, ᱟᱵᱚ ᱚᱠᱚᱭ ᱟᱹᱫᱤᱵᱟᱹᱥᱤ ᱠᱟᱱᱟ ᱵᱚᱱ, ᱢᱟᱹᱡᱷᱤ ᱛᱷᱟᱱ ᱡᱟᱦᱮᱨ ᱛᱷᱟᱱ ᱨᱮᱵᱚᱱ ᱯᱩᱡᱟᱹᱭᱮᱫᱟ, ᱜᱚᱴ ᱴᱟᱺᱰᱤ ᱨᱮᱵᱚᱱ ᱯᱩᱡᱟᱹᱭᱮᱫᱟ, ᱟᱫᱚ ᱱᱚᱣᱟ ᱠᱚᱫᱚ ᱵᱟᱝ ᱴᱷᱤᱠ ᱛᱮ? ᱵᱟᱝ ᱴᱷᱤᱠᱟ ᱚᱱᱟ ᱠᱚᱫᱚ, ᱚᱱᱟ ᱫᱚ ᱮᱠᱮᱱ ᱥᱟᱭᱛᱟᱱᱟᱜ ᱦᱚᱨ ᱠᱟᱱᱟ, ᱵᱟᱹᱲᱤᱡ ᱦᱚᱨ᱾ ᱢᱟ ᱵᱚᱨᱚᱝ ᱧᱮᱞ ᱢᱮ, ᱵᱟᱹᱲᱤᱡ ᱦᱚᱨ ᱠᱟᱱᱟ᱾ ᱟᱨ ᱤᱥᱚᱨ ᱵᱚ ᱯᱟᱸᱡᱟ ᱞᱮᱠᱷᱟᱡ ᱩᱱᱤ ᱫᱚ ᱡᱚᱱᱚᱢ ᱫᱟᱛᱟ ᱠᱟᱱᱟ ᱟᱵᱚᱨᱮᱱ᱾ ᱜᱚ ᱵᱟᱵᱟᱭ ᱵᱟᱹᱜᱤᱭᱟᱢᱟ, ᱵᱷᱮᱜᱟᱨ ᱜᱤᱰᱤ ᱠᱟᱢᱟᱭ, ᱡᱤᱥᱩᱭ ᱢᱮᱱᱫᱟ, "ᱤᱧ ᱫᱚ ᱛᱤᱥ ᱦᱚᱸ ᱵᱟᱹᱧ ᱵᱟᱹᱜᱤᱭᱟᱢᱟ, ᱟᱢ ᱮᱦᱚᱵ ᱠᱷᱚᱡ ᱢᱩᱪᱟᱹᱫ ᱫᱷᱟᱹᱨᱤᱡ ᱤᱧ ᱧᱮᱞ ᱢᱮᱭᱟ᱾" ᱟᱪᱪᱷᱟ ᱢᱟᱦᱟᱥᱚᱭ, ᱟᱫᱚ ᱛᱟᱭᱱᱚᱢ ᱛᱮᱢᱟ ᱛᱚᱵᱮ ᱚᱱᱠᱟ ᱨᱮᱢᱟ ᱛᱚᱵᱮ ᱥᱚᱦᱨᱟᱭ ᱯᱩᱡᱟᱹ ᱦᱚᱸ ᱟᱫᱚᱜ ᱛᱟᱵᱚᱱ, ᱮᱥᱠᱮ ᱵᱟᱫ ᱚᱱᱟ ᱵᱟᱦᱟ ᱨᱮ ᱚᱱᱟ ᱵᱚᱱ ᱯᱩᱡᱟᱹᱭᱮᱫ ᱠᱟᱱ ᱡᱟᱦᱮᱨ ᱛᱷᱟᱱ ᱨᱮ, ᱚᱱᱟ ᱦᱚᱸ ᱟᱫᱚᱜ ᱛᱟᱵᱚᱱ᱾ ᱟᱫ ᱦᱚᱪᱚᱣᱟᱜ, ᱚᱱᱟ ᱫᱚ ᱪᱮᱫ? ᱚᱱᱟ ᱫᱚ ᱥᱟᱭᱛᱟᱱᱟᱜ ᱫᱚᱢ ᱪᱤᱠᱟᱹᱭ ᱛᱮ? ᱥᱚᱦᱨᱟᱭ ᱨᱮ ᱚᱱᱟ ᱚᱠᱟ ᱵᱚᱱ ᱯᱩᱡᱟᱹᱭᱮᱫ ᱠᱟᱱᱟ, ᱚᱱᱟ ᱵᱟᱝ ᱟᱫᱚᱜ ᱛᱟᱵᱚᱱᱟ? ᱚᱱᱟ ᱜᱚᱴ ᱴᱟᱺᱰᱤ ᱨᱮ ᱯᱩᱡᱟᱹ, ᱮᱥᱠᱮ ᱵᱟᱫ ᱡᱟᱦᱮᱨ ᱨᱮ, ᱵᱟᱦᱟ ᱨᱮ ᱡᱟᱦᱮᱨ ᱨᱮᱵᱚᱱ ᱯᱩᱡᱟᱹᱭᱮᱫᱟ᱾ ᱚᱱᱟ ᱯᱩᱡᱟᱹ ᱛᱮᱫᱚ ᱪᱮᱫ ᱦᱚᱸ ᱵᱟᱝ, ᱯᱩᱡᱟᱹ ᱛᱮᱫᱚ ᱵᱟᱝ ᱟᱫᱚᱜ ᱚᱱᱟ ᱫᱚ᱾ ᱟᱢ ᱢᱟ ᱱᱟᱛᱮᱢ ᱠᱚᱭᱟ ᱛᱚ ᱤᱥᱚᱨ ᱴᱷᱮᱱ, ᱩᱱᱤ ᱢᱟ ᱡᱤᱣᱮᱫ ᱤᱡ ᱠᱟᱱᱟᱭ, ᱪᱮᱫ ᱮᱢ ᱠᱚᱭᱟ ᱚᱱᱟ ᱜᱮᱭ ᱟᱸᱡᱚᱢᱟ᱾ ᱚᱱᱟ ᱠᱷᱟᱫᱟᱱ ᱢᱟᱫᱟᱱ ᱠᱚ ᱚᱱᱮ ᱠᱚ ᱪᱟᱞᱟᱜ ᱠᱟᱱᱟ ᱛᱚ ᱢᱟᱯᱷᱤᱭᱟ ᱠᱚ, ᱩᱱᱠᱩ ᱦᱚᱸ ᱧᱮᱞ ᱢᱮᱠᱚ ᱵᱚᱱᱫ ᱩᱛᱟᱹᱨᱚᱜᱼᱟ, ᱵᱟᱠᱚ ᱪᱟᱞᱟᱜᱼᱟ᱾ ᱚᱸᱰᱮ ᱜᱮ ᱡᱤᱥᱩ ᱟᱡ ᱜᱮ ᱯᱷᱟᱹᱫ ᱜᱚᱨᱟ ᱯᱟᱞᱴᱚᱱᱮ ᱠᱩᱞ ᱠᱚᱣᱟ, ᱩᱱᱠᱩ ᱵᱚᱛᱚᱨᱚᱜᱼᱟ ᱠᱚ ᱩᱱᱠᱩ ᱧᱮᱞᱛᱮ᱾ ᱟᱪᱪᱷᱟ, ᱢᱟᱥᱮ ᱢᱤᱫᱴᱮᱡ ᱠᱟᱛᱷᱟᱧ ᱠᱩᱞᱤ ᱢᱮ ᱛᱟᱞᱟᱝᱟ, ᱦᱮᱸ? ᱦᱮᱸ, ᱠᱩᱞᱤ ᱢᱮ ᱮᱠᱫᱚᱢ᱾ ᱟᱨ ᱵᱟᱭᱵᱮᱞ ᱢᱤᱫᱴᱮᱡ ᱦᱟᱛᱟᱣ ᱢᱮ, ᱦᱤᱱᱫᱤ ᱵᱟᱭᱵᱮᱞ ᱮᱢ, ᱥᱟᱱᱛᱟᱞᱤ ᱫᱚ ᱟᱞᱚᱢ ᱦᱟᱛᱟᱣᱟ, ᱛᱷᱚᱲᱟ ᱥᱟᱱᱛᱟᱞᱤ ᱵᱷᱟᱥᱟ ᱵᱟᱢ ᱵᱩᱡᱷᱟᱹᱣᱟ, ᱪᱮᱫ ᱠᱚᱪᱚ ᱠᱚ ᱢᱮᱛᱟᱜᱼᱟ, ᱟᱵᱚ ᱠᱟᱛᱷᱟ ᱦᱚᱸ ᱵᱟᱵᱚ ᱵᱟᱲᱟᱭᱟ ᱥᱟᱱᱛᱟᱞᱤ᱾ ᱵᱟᱝ ᱫᱚ ᱢᱤᱫᱴᱮᱡ ᱠᱟᱛᱷᱟᱧ ᱠᱩᱞᱤ ᱢᱮᱭᱟ᱾ ᱦᱤᱱᱫᱤ ᱵᱟᱭᱵᱮᱞ ᱦᱟᱛᱟᱣ ᱢᱮ, ᱦᱤᱱᱫᱤ ᱵᱟᱭᱵᱮᱞ ᱫᱚ ᱮᱠᱫᱚᱢ ᱥᱟᱯᱷᱟ ᱥᱟᱯᱷᱟᱢ ᱵᱩᱡᱷᱟᱹᱣᱟ᱾ ᱛᱚ ᱢᱟᱥᱮ ᱢᱤᱫᱴᱮᱡ ᱠᱟᱛᱷᱟᱧ ᱠᱩᱞᱤ ᱢᱮ ᱛᱟᱞᱟᱝᱟ᱾ ᱦᱮᱸ, ᱢᱟ ᱠᱩᱞᱤᱧ ᱢᱮ᱾ ᱵᱚᱞᱮ ᱢᱤᱫᱴᱮᱡ ᱵᱤᱫᱤᱱ ᱠᱩᱲᱤ ᱤᱥᱟᱹᱭ ᱜᱷᱟᱨᱚᱸᱡᱽ ᱨᱮ ᱵᱟᱯᱞᱟ ᱪᱟᱞᱟᱜ ᱠᱷᱟᱡ ᱛᱚ ᱩᱱᱤ ᱤᱥᱟᱹᱭᱚᱜ ᱠᱟᱱᱟᱭ ᱥᱮ ᱵᱟᱝ? ᱦᱮᱸ, ᱤᱥᱟᱹᱭ ᱦᱚᱪᱚᱭᱮᱭᱟ ᱠᱚ ᱵᱚᱞᱮ᱾ ᱦᱮᱸ, ᱤᱥᱟᱹᱭ ᱦᱚᱪᱚᱭᱮᱭᱟ ᱠᱚ, ᱤᱱᱟᱹ ᱵᱟᱫ ᱜᱮ ᱵᱟᱯᱞᱟ ᱫᱚ ᱦᱩᱭᱩᱜᱼᱟ, ᱫᱷᱚᱨᱚᱢ ᱠᱚ ᱪᱮᱫ ᱦᱚᱪᱚᱭᱮᱭᱟ, ᱫᱷᱚᱨᱚᱢ ᱠᱞᱟᱥ ᱦᱩᱭᱩᱜ ᱛᱟᱭᱟ, ᱤᱱᱟᱹ ᱵᱟᱫ ᱜᱮ ᱵᱟᱯᱛᱤᱥᱢᱟᱭᱮᱭᱟ ᱠᱚ, ᱤᱱᱟᱹ ᱵᱟᱫ ᱜᱮ ᱵᱟᱯᱞᱟᱭᱮᱭᱟ ᱠᱚ ᱢᱤᱫᱴᱮᱡ ᱵᱤᱫᱤᱱ ᱠᱩᱲᱤ᱾ ᱦᱮᱸ᱾ ᱤᱥᱟᱹᱭ ᱠᱚᱲᱟ ᱨᱮ ᱵᱟᱯᱞᱟᱜ ᱠᱷᱟᱡ᱾ ᱦᱮᱸ, ᱚᱱᱟ ᱫᱚ ᱠᱚᱲᱟ ᱦᱚᱸ ᱵᱟᱠᱚ ᱵᱩᱡᱷᱟᱹᱣ ᱫᱟ ᱛᱚ᱾ ᱞᱮᱠᱤᱱ ᱢᱤᱫᱴᱮᱡ ᱤᱥᱟᱹᱭ ᱠᱩᱲᱤ ᱵᱤᱫᱤᱱ ᱠᱚᱲᱟ ᱨᱮ ᱪᱮᱫᱟᱜ ᱵᱟᱭ ᱵᱟᱯᱞᱟ ᱫᱟᱲᱮᱭᱟᱜᱼᱟ? ᱪᱮᱫᱟᱜ ᱩᱱᱤ ᱠᱚᱲᱟ ᱠᱚ ᱤᱥᱟᱹᱭ ᱦᱚᱪᱚᱭᱮᱭᱟ? ᱪᱮᱫᱟᱜ ᱩᱱᱤ ᱠᱩᱲᱤ ᱵᱟᱭ ᱤᱥᱟᱹᱭ ᱫᱟᱲᱮᱭᱟᱜᱼᱟ? ᱵᱟ ᱪᱮᱫᱟᱜ ᱩᱱᱤ ᱠᱩᱲᱤ ᱵᱟᱭ ᱵᱤᱫᱤᱱ ᱫᱟᱲᱮᱭᱟᱜᱼᱟ? ᱚᱱᱟ ᱫᱚ ᱚᱱᱠᱟ ᱜᱮ ᱱᱤᱭᱚᱢ ᱦᱮᱱᱟᱜᱼᱟ, ᱵᱟᱯᱛᱤᱥᱢᱟ ᱡᱚᱠᱷᱚᱡ ᱚᱱᱟ ᱫᱚᱠᱚ ᱨᱚᱲ ᱴᱷᱤᱠ ᱠᱟᱫᱟ ᱟᱨ ᱵᱟᱭᱵᱮᱞ ᱨᱮᱦᱚᱸ ᱚᱞ ᱦᱮᱱᱟᱜᱼᱟ᱾ ᱵᱚᱞᱮ ᱟᱢᱨᱮᱱ ᱦᱚᱲᱟᱜ ᱚᱠᱟ ᱯᱟᱸᱡᱟᱭᱮᱫᱟᱢ ᱤᱥᱟᱹᱭᱟᱜ, ᱡᱤᱥᱩᱢ ᱯᱟᱸᱡᱟ ᱟᱠᱟᱫᱮᱭᱟ, ᱚᱱᱠᱟᱱ ᱴᱷᱮᱡ ᱜᱮ ᱟᱢ ᱫᱚ ᱴᱷᱟᱶᱚᱜ ᱢᱮ᱾ ᱡᱮᱢᱚᱱ ᱡᱤᱥᱩ ᱢᱤᱫ ᱫᱤᱱ ᱟᱢ ᱦᱚᱸᱭ ᱫᱤᱥᱟᱹ ᱢᱮ᱾ ᱟᱨ ᱚᱸᱰᱮᱢ ᱥᱮᱱ ᱞᱮᱱᱠᱷᱟᱡ ᱡᱩᱫᱤ ᱩᱱᱤ ᱠᱩᱲᱤ ᱦᱚᱸ ᱠᱚᱲᱟ ᱥᱮᱫ ᱨᱮᱱᱮ ᱤᱥᱟᱹᱭ ᱦᱚᱪᱚ ᱫᱟᱲᱮᱭᱟᱭ ᱠᱷᱟᱡ, ᱛᱚᱵᱮ ᱠᱚ ᱤᱥᱟᱹᱭᱚᱜ ᱠᱟᱱ ᱜᱮᱭᱟ ᱟᱭᱢᱟ ᱦᱚᱲ᱾ ᱱᱮᱛᱟᱨ ᱦᱚᱸᱠᱚ ᱚᱱᱠᱟ ᱠᱚ ᱤᱥᱟᱹᱭ ᱵᱟᱲᱟᱣ ᱠᱟᱱᱟ᱾ ᱵᱤᱫᱤᱱ ᱠᱩᱲᱤ ᱠᱚ ᱤᱫᱤ ᱞᱮᱫᱮᱭᱟ, ᱤᱥᱟᱹᱭ ᱠᱩᱲᱤ ᱠᱚ ᱤᱫᱤ ᱞᱮᱫᱮᱭᱟ ᱵᱤᱫᱤᱱ ᱚᱲᱟᱜ ᱛᱮ, ᱟᱫᱚ ᱩᱱᱠᱩ ᱜᱷᱟᱨᱚᱸᱡᱽ ᱨᱮᱱ ᱠᱚ ᱤᱥᱟᱹᱭ ᱪᱟᱵᱟᱭᱮᱱᱟ᱾ ᱟᱨᱦᱚᱸ ᱢᱤᱫᱴᱮᱡ ᱤᱥᱟᱹᱭ ᱠᱚᱲᱟ ᱦᱚᱸ, ᱵᱤᱫᱤᱱ ᱠᱚᱲᱟ ᱦᱚᱸ ᱤᱥᱟᱹᱭ ᱠᱩᱲᱤ ᱤᱫᱤ ᱞᱮᱫᱮᱭᱟ, ᱟᱫᱚ ᱩᱱᱠᱩ ᱦᱚᱸᱠᱚ ᱤᱥᱟᱹᱭ ᱪᱟᱵᱟᱭᱮᱱᱟ᱾ ᱵᱚᱞᱮ ᱤᱧᱟᱹᱜ ᱢᱮᱱ ᱡᱚᱝ ᱫᱚ ᱠᱟᱱᱟ, ᱟᱢ ᱵᱟᱭᱵᱮᱞᱮᱢ ᱯᱟᱲᱦᱟᱣ ᱞᱮᱠᱷᱟᱡ ᱵᱟᱝ, ᱪᱮᱫ ᱠᱚ ᱟᱢᱮᱢ ᱢᱮᱱᱟ ᱚᱱᱟ ᱡᱚᱛᱚᱣᱟᱜ ᱦᱩᱭᱩᱜᱼᱟ᱾ ᱵᱚᱞᱮ ᱤᱧᱟᱹᱜ ᱢᱮᱱ ᱡᱚᱝ ᱫᱚ ᱠᱟᱱᱟ ᱵᱚᱞᱮ, ᱪᱮᱫ ᱠᱚ ᱢᱮᱱᱟ, ᱵᱚᱞᱮ ᱤᱥᱟᱹᱭ ᱫᱷᱚᱨᱚᱢ ᱨᱮᱫᱚ ᱵᱚᱞᱮ ᱡᱚᱛᱚ ᱦᱚᱲ ᱤᱥᱟᱹᱭᱚᱜ ᱢᱮ, ᱞᱮᱠᱤᱱ ᱵᱤᱫᱤᱱ ᱛᱮᱫᱚ ᱵᱟᱠᱚ ᱪᱟᱞᱟᱣ ᱦᱚᱪᱚᱜᱼᱟ, ᱦᱟᱝ? ᱛᱟᱭᱚᱢ ᱛᱮᱢ ᱤᱥᱟᱹᱭ ᱴᱷᱤᱠ ᱞᱮᱱᱠᱷᱟᱡ ᱫᱚ᱾ ᱦᱮᱸ, ᱵᱟᱝ, ᱪᱮᱫᱟᱜ ᱮᱢ ᱨᱩᱣᱟᱹᱲᱟ? ᱯᱟᱹᱛᱭᱟᱹᱣ ᱠᱷᱚᱡ ᱟᱢᱮᱢ ᱯᱟᱹᱛᱭᱟᱹᱣ, ᱵᱮᱯᱟᱹᱛᱭᱟᱹᱣ ᱛᱮᱢ ᱪᱟᱞᱟᱜᱼᱟ? ᱦᱮᱸ, ᱮᱱᱛᱮᱫ ᱢᱟᱱ ᱞᱤᱭᱟ ᱢᱤᱫᱴᱮᱡ ᱵᱤᱫᱤᱱ ᱠᱩᱲᱤ ᱤᱥᱟᱹᱭ ᱚᱲᱟᱜ ᱨᱮ ᱪᱟᱞᱟᱣ ᱠᱟᱛᱮ, ᱤᱥᱟᱹᱭ ᱜᱷᱟᱨᱚᱸᱡᱽ ᱨᱮ ᱪᱟᱞᱟᱣ ᱠᱟᱛᱮ ᱤᱥᱟᱹᱭ ᱫᱟᱲᱮᱭᱟᱜᱼᱟ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱪᱟᱞᱟᱣ ᱠᱟᱛᱮ ᱪᱮᱫᱟᱜ ᱵᱟᱭ ᱵᱤᱫᱤᱱ ᱫᱟᱲᱮᱭᱟᱜᱼᱟ? ᱱᱚᱣᱟ ᱤᱧᱟᱹᱜ ᱢᱤᱫᱴᱮᱡ ᱟᱹᱰᱤ ᱢᱟᱨᱟᱝ ᱥᱟᱣᱟᱞ ᱠᱟᱱᱟ᱾ ᱩᱱᱤ ᱚᱱᱟ ᱤᱭᱟᱹᱛᱮ ᱵᱟᱭ ᱵᱤᱫᱤᱱᱟ, ᱡᱟᱶᱟᱭ ᱦᱚᱸ ᱵᱟᱭ ᱡᱟᱶᱟᱭᱟ᱾ ᱦᱮᱸ, ᱵᱚᱞᱮ ᱪᱮᱫᱟᱜ ᱵᱟᱭ ᱵᱤᱫᱤᱱ ᱫᱟᱲᱮᱭᱟᱜᱼᱟ? ᱵᱚᱞᱮ ᱡᱮ ᱵᱤᱫᱤᱱ ᱠᱩᱲᱤ ᱡᱮ ᱤᱥᱟᱹᱭ ᱜᱷᱟᱨᱚᱸᱡᱽ ᱨᱮ ᱪᱟᱞᱟᱣ ᱠᱟᱛᱮ ᱤᱥᱟᱹᱭ ᱫᱟᱲᱮᱭᱟᱜ ᱠᱷᱟᱡ ᱫᱚ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱪᱟᱞᱟᱣ ᱠᱟᱛᱮ ᱪᱮᱫᱟᱜ ᱵᱟᱭ ᱵᱤᱫᱤᱱ ᱫᱟᱲᱮᱭᱟᱜᱼᱟ? ᱚᱸᱰᱮ ᱦᱚᱸ ᱟᱭᱢᱟ ᱴᱷᱮᱡ ᱫᱚᱠᱚ ᱵᱟᱠᱚ ᱵᱤᱫᱤᱱᱚᱜᱼᱟ, ᱵᱚᱨᱚᱝ ᱤᱥᱟᱹᱭ ᱥᱮᱫ ᱜᱮᱠᱚ ᱚᱨ ᱠᱚᱣᱟ᱾ ᱚᱱᱠᱟ ᱦᱩᱭᱩᱜ ᱠᱟᱱᱟ, ᱵᱟᱝ? ᱦᱮᱸ, ᱚᱱᱠᱟ ᱜᱮ ᱦᱩᱭᱩᱜᱼᱟ, ᱤᱥᱟᱹᱭ ᱥᱮᱫ ᱜᱮᱠᱚ ᱚᱨᱚᱜᱼᱟ᱾ ᱩᱱᱤ ᱢᱟ ᱠᱚᱲᱟᱭ ᱢᱮᱱ ᱠᱟᱣᱫᱮ, ᱤᱧ ᱫᱚᱧ ᱤᱥᱟᱹᱭ ᱠᱩᱲᱤ ᱠᱟᱱᱟ, ᱡᱩᱫᱤ ᱟᱞᱟᱝᱟᱜ ᱛᱟᱞᱢᱮᱞ ᱢᱤᱞᱟᱹᱣ ᱮᱱᱟ, ᱡᱩᱨᱤᱯᱟᱹᱨᱤ ᱫᱩᱞᱟᱹᱲ ᱛᱚᱞ ᱮᱱ ᱛᱟᱞᱟᱝᱟ, ᱛᱚᱵᱮ ᱤᱧ ᱟᱢ ᱴᱷᱮᱱ ᱤᱧ ᱛᱟᱦᱮᱱ ᱠᱷᱟᱡ ᱫᱚ ᱟᱯᱮ ᱚᱲᱟᱜ ᱨᱮᱱ ᱢᱮᱛᱟ ᱠᱚᱢ ᱡᱚᱛᱚ ᱦᱚᱲ ᱠᱚ ᱤᱥᱟᱹᱭᱚᱜᱼᱟ ᱛᱟᱭᱚᱢ᱾ ᱟᱫᱚ ᱩᱱᱤ ᱵᱟᱹᱦᱩ ᱠᱩᱲᱤ ᱠᱷᱟᱹᱛᱤᱨ ᱡᱚᱛᱚ ᱦᱚᱲ ᱠᱚ ᱤᱥᱟᱹᱭᱚᱜᱼᱟ, ᱡᱚᱛᱚ ᱚᱲᱟᱜ ᱨᱮᱱ ᱡᱚᱛᱚ ᱦᱚᱲ᱾ ᱦᱮᱸ, ᱩᱱᱤ ᱠᱷᱟᱹᱛᱤᱨ ᱛᱮᱫᱚ ᱵᱟᱝ, ᱚᱱᱟ ᱫᱚ ᱡᱤᱥᱩᱣᱟᱜ ᱫᱟᱲᱮ ᱠᱟᱱᱟ᱾ ᱵᱟᱝ, ᱮᱱᱛᱮᱫ ᱵᱚᱞᱮ ᱩᱱᱤ ᱫᱚᱦᱚᱭ ᱠᱷᱟᱹᱛᱤᱨ ᱛᱮᱜᱮ ᱛᱷᱚᱨ ᱦᱩᱭᱱᱟ᱾ ᱦᱮᱸ, ᱦᱮᱸ, ᱩᱱᱤ ᱫᱚᱦᱚᱭ ᱠᱷᱟᱹᱛᱤᱨ ᱛᱮᱜᱮ, ᱵᱚᱞᱮ ᱵᱟᱭ ᱟᱹᱜᱩ ᱞᱮᱠᱷᱟᱡ ᱫᱚ ᱵᱟᱭ ᱤᱥᱟᱹᱭ ᱠᱚᱜᱼᱟ᱾ ᱟᱫᱚ ᱤᱥᱟᱹᱭᱚᱜ ᱫᱚ ᱡᱟᱦᱟᱱ ᱵᱟᱹᱲᱤᱡ ᱫᱷᱚᱨᱚᱢ ᱥᱮ ᱵᱤᱫᱮᱥ ᱫᱷᱚᱨᱚᱢ ᱫᱚ ᱵᱟᱝ ᱠᱟᱱᱟ᱾ ᱮᱦᱚᱵ ᱨᱮᱫᱚ ᱛᱤᱱ ᱨᱮ ᱱᱟᱦᱟᱜ ᱚᱱᱟ ᱵᱟᱭᱵᱮᱞᱮᱢ ᱯᱟᱲᱦᱟᱣᱟ, ᱢᱤᱫᱴᱮᱡ ᱟᱢ ᱫᱚ ᱦᱤᱱᱫᱤ ᱵᱟᱭᱵᱮᱞ ᱦᱟᱛᱟᱣ ᱢᱮ ᱥᱮ, ᱟᱹᱰᱤ ᱯᱩᱥᱴᱟᱹᱣ ᱛᱮᱢ ᱵᱩᱡᱷᱟᱹᱣᱟ᱾ ᱦᱚᱲ ᱠᱟᱛᱷᱟ ᱛᱮᱫᱚ ᱵᱟᱵᱚ ᱵᱟᱰᱟᱭᱟ ᱟᱵᱚᱣᱟᱜ ᱵᱷᱟᱥᱟ᱾ ᱵᱚᱞᱮ ᱤᱥᱟᱹᱭ ᱫᱷᱚᱨᱚᱢ ᱵᱟᱹᱧ ᱵᱟᱲᱟᱭᱟ, ᱚᱱᱠᱟᱱ ᱠᱟᱛᱷᱟ ᱫᱚ ᱵᱟᱝ ᱠᱟᱱᱟ᱾ 10 ᱥᱟᱞᱤᱧ ᱜᱤᱨᱡᱟᱹᱣ ᱠᱟᱱ ᱛᱟᱞᱟᱝᱟ, ᱛᱚ ᱛᱷᱚᱲᱟ ᱛᱷᱚᱲᱤ ᱢᱤᱫ ᱵᱟᱨ ᱵᱤᱱᱛᱤ ᱵᱟᱠᱷᱮᱲ ᱫᱚᱧ ᱵᱟᱲᱟᱭ ᱜᱮᱭᱟ᱾ ᱟᱫᱚ ᱚᱱᱟᱜᱮ ᱤᱧᱟᱹᱜ ᱢᱮᱱ ᱡᱚᱝ ᱫᱚ ᱠᱟᱱᱟ, ᱤᱧᱟᱹᱜ ᱢᱮᱱ ᱡᱚᱝ ᱫᱚ ᱠᱟᱱᱟ ᱢᱚᱦᱟᱥᱚᱭ, ᱵᱚᱞᱮ ᱡᱚᱛᱚ ᱦᱚᱲ ᱵᱚᱱ ᱤᱥᱟᱹᱭ ᱪᱟᱵᱟ ᱞᱮᱱ ᱠᱷᱟᱡ ᱡᱟᱦᱮᱨ ᱛᱷᱟᱱ ᱨᱮ ᱚᱠᱚᱭ ᱯᱩᱡᱟᱹᱭᱟ, ᱢᱟᱹᱡᱷᱤ ᱛᱷᱟᱱ ᱨᱮ ᱚᱠᱚᱭ ᱯᱩᱡᱟᱹᱭᱟ, ᱜᱚᱴ ᱴᱟᱺᱰᱤ ᱨᱮ ᱚᱠᱚᱭ ᱯᱩᱡᱟᱹᱭᱟ, ᱚᱠᱚᱭ ᱥᱚᱨᱦᱟᱭᱚᱜᱼᱟ, ᱚᱠᱚᱭ ᱵᱟᱦᱟᱜᱼᱟ? ᱚᱱᱟ ᱛᱮᱫᱚ ᱪᱮᱫ ᱦᱚᱸ ᱵᱟᱝ ᱪᱤᱠᱟᱹᱜᱼᱟ ᱢᱟᱦᱟᱥᱚᱭ᱾ ᱟᱫᱚ ᱛᱚᱵᱮ ᱯᱚᱛᱨᱚᱠᱟᱨ ᱢᱟᱦᱟᱥᱚᱭ, ᱮᱠᱟᱞ ᱠᱷᱟᱹᱴᱤ ᱠᱟᱛᱷᱟᱧ ᱞᱟᱹᱭᱟᱢ ᱠᱟᱱᱟ, ᱚᱱᱟ ᱛᱮᱫᱚ ᱪᱮᱫ ᱦᱚᱸ ᱵᱟᱝ ᱪᱤᱠᱟᱹᱜᱼᱟ᱾ ᱛᱤᱱᱨᱮ ᱱᱟᱦᱟᱜ ᱟᱢᱮᱢ ᱵᱩᱡᱷᱟᱹᱣᱟ, ᱧᱮᱞ ᱢᱮ, ᱟᱢ ᱦᱚᱸ ᱢᱚᱱᱮ ᱩᱱᱟᱹᱜ ᱫᱤᱱ ᱮᱢ ᱢᱮᱱ ᱠᱮᱫᱟ, ᱜᱤᱨᱡᱟᱹᱧ ᱥᱮᱱ ᱵᱟᱲᱟ ᱞᱮᱱᱟ, ᱥᱮᱢ ᱯᱟᱲᱦᱟᱣ ᱠᱮᱫᱟ ᱵᱟᱭᱵᱮᱞ ᱠᱚ, ᱮᱱᱦᱚᱸ ᱯᱩᱨᱟᱹ ᱫᱚ ᱟᱹᱣᱨᱤᱢ ᱵᱟᱰᱟᱭᱟ᱾ ᱦᱮᱸ, ᱯᱟᱥᱮᱡ ᱵᱟᱹᱧ ᱵᱟᱲᱟᱭᱟ ᱯᱩᱨᱟᱹ ᱫᱚ, ᱟᱫᱚ ᱛᱷᱚᱲᱟ ᱛᱷᱚᱲᱤᱧ ᱵᱟᱲᱟᱭᱟ ᱵᱚᱞᱮ, ᱡᱟᱜᱮ᱾ ᱵᱟᱢ ᱯᱟᱲᱦᱟᱣ ᱠᱟᱫᱟ ᱛᱚ ᱩᱱᱟᱹᱜ ᱫᱚ, ᱛᱤᱱᱟᱹᱜ ᱜᱟᱱ ᱪᱚᱢ ᱯᱟᱲᱦᱟᱣ ᱞᱮᱫᱟ? ᱛᱷᱚᱲᱟ ᱛᱷᱚᱲᱤᱧ ᱵᱟᱲᱟᱭᱟ ᱡᱟᱜᱮ ᱮᱱᱛᱮ, ᱛᱷᱚᱲᱟ ᱛᱷᱚᱲᱤ᱾ ᱟᱨ ᱚᱱᱟ ᱯᱩᱡᱟᱹ ᱯᱟᱴ ᱫᱚ ᱟᱵᱚᱣᱟᱜ ᱫᱚ ᱵᱟᱝ ᱠᱟᱱᱟ, ᱢᱟᱱᱣᱟ ᱡᱚᱱᱚᱢᱟᱜ ᱫᱚ᱾ ᱫᱤᱠᱩ ᱢᱟ ᱚᱱᱮ ᱠᱚ ᱯᱩᱡᱟᱹ ᱯᱟᱴᱚᱜ ᱠᱟᱱᱟ ᱟᱹᱰᱤ ᱟᱸᱴ, ᱫᱤᱠᱩ ᱦᱚᱸ ᱟᱹᱰᱤ ᱟᱸᱴ ᱠᱚ ᱵᱚᱞᱚᱜ ᱠᱟᱱᱟ ᱱᱮᱛᱟᱨ᱾ ᱱᱚᱜᱼᱚᱭ ᱱᱚᱛᱮ ᱨᱮ ᱟᱞᱮ ᱜᱤᱨᱡᱟᱹ ᱨᱮ ᱦᱮᱱᱟᱜ ᱞᱮᱭᱟ, ᱟᱹᱰᱤ ᱟᱸᱴ ᱫᱤᱠᱩ ᱠᱚ ᱦᱤᱡᱩᱜ ᱠᱟᱱᱟ᱾ ᱵᱟᱝ ᱫᱚ ᱡᱟᱦᱮᱨ ᱛᱷᱟᱱ ᱨᱮᱫᱚ, ᱡᱟᱦᱮᱨ ᱛᱷᱟᱱ ᱟᱨ ᱢᱟᱹᱡᱷᱤ ᱛᱷᱟᱱ ᱨᱮᱫᱚ ᱛᱚᱵᱮ ᱚᱠᱚᱭ ᱯᱩᱡᱟᱹᱭᱮᱫᱟ? ᱦᱚᱲ ᱜᱮ ᱢᱟ ᱠᱚ ᱯᱩᱡᱟᱹᱭᱮᱫ ᱠᱟᱱ᱾ ᱮᱠᱮᱱ ᱟᱵᱚ ᱦᱚᱲ ᱜᱮ, ᱚᱱᱟ ᱛᱮᱢᱟ ᱟᱵᱚ ᱦᱚᱲ ᱫᱚ ᱚᱱᱟ ᱥᱟᱭᱛᱟᱱᱟᱜ ᱥᱚᱰᱚᱜ ᱥᱮᱫ ᱜᱮᱵᱚ ᱧᱩᱨᱦᱩ ᱤᱫᱤᱜ ᱠᱟᱱᱟ᱾ ᱦᱟᱨᱟᱜ ᱠᱟᱱᱟ ᱠᱚ, ᱡᱩᱣᱟᱹᱱᱚᱜ ᱠᱟᱱᱟ ᱠᱚ, ᱞᱟᱹᱴᱩ ᱞᱟᱹᱴᱩ ᱯᱟᱲᱦᱟᱣ ᱦᱚᱲ ᱦᱚᱸ ᱚᱱᱟ ᱦᱟᱺᱰᱤ ᱜᱚᱫᱟᱢ ᱨᱮᱜᱮ᱾ ᱢᱟ ᱟᱪᱪᱷᱟ, ᱧᱮᱞ ᱠᱚᱢ ᱥᱮ ᱵᱟᱝ? ᱵᱟᱝ ᱫᱚ ᱚᱱᱟ ᱫᱚᱵᱚᱱ ᱵᱷᱩᱞ ᱫᱟ ᱵᱚᱞᱮ, ᱟᱫᱚ ᱵᱤᱫᱤᱱ ᱦᱚᱲ ᱥᱮ ᱤᱭᱟᱹ, ᱚᱱᱟ ᱫᱚ ᱵᱟᱵᱚ ᱵᱷᱩᱞ ᱫᱟ ᱟᱵᱚ ᱫᱚ᱾ ᱥᱟᱭᱛᱟᱱᱟᱜ ᱩᱱᱟᱹᱜ ᱫᱟᱲᱮ ᱦᱮᱱᱟᱜᱼᱟ, ᱚᱱᱛᱮ ᱤᱫᱤ ᱢᱮᱭᱟ ᱵᱟᱹᱲᱤᱡ ᱦᱚᱨ ᱛᱮ, ᱟᱭᱟᱜ ᱦᱚᱨ ᱠᱟᱱᱟ ᱚᱱᱟ ᱥᱟᱭᱛᱟᱱ ᱫᱚ᱾ ᱦᱟᱺᱰᱤ ᱯᱟᱹᱣᱨᱟᱹ, ᱞᱟᱹᱲᱦᱟᱹᱭ ᱛᱟᱯᱟᱢ, ᱡᱷᱟᱜᱽᱲᱟ, ᱰᱮᱜ ᱰᱮᱜ ᱠᱟᱛᱷᱟ ᱨᱮᱦᱚᱸᱢ ᱡᱷᱟᱜᱽᱲᱟ ᱜᱚᱫ ᱮᱱᱟ, ᱚᱱᱟ ᱫᱚ ᱮᱠᱮᱱ ᱥᱟᱭᱛᱟᱱᱟᱜ ᱦᱚᱨ ᱠᱟᱱᱟ᱾ ᱟᱫᱚ ᱛᱚᱵᱮ ᱤᱥᱟᱹᱭ ᱦᱚᱲ ᱫᱚ ᱵᱟᱠᱚ ᱧᱩᱭᱮᱫ ᱠᱟᱱ ᱛᱚᱵᱮ ᱦᱟᱺᱰᱤ ᱫᱚ? ᱤᱥᱟᱹᱭ ᱦᱚᱲ ᱠᱚ ᱧᱩᱭᱫᱟ, ᱩᱱᱠᱩ ᱫᱚᱠᱚ ᱵᱟᱝ ᱠᱟᱱᱟ ᱤᱥᱟᱹᱭ ᱫᱚ, ᱩᱱᱠᱩ ᱫᱚ ᱥᱩᱠᱨᱤ ᱞᱮᱠᱟᱱ ᱤᱥᱟᱹᱭ᱾ ᱥᱩᱠᱨᱤ ᱞᱮᱠᱟᱱ ᱤᱥᱟᱹᱭ ᱠᱟᱱᱟ ᱠᱚ, ᱥᱟᱯᱷᱟ ᱛᱮ ᱵᱟᱭᱵᱮᱞ ᱨᱮ ᱚᱞ ᱠᱟᱱᱟ᱾ ᱤᱥᱟᱹᱭ ᱫᱚᱢ ᱤᱥᱟᱹᱭᱚᱜ ᱠᱟᱱ ᱜᱮᱭᱟ ᱢᱚᱪᱟᱛᱮ, ᱚᱱᱛᱚᱨ ᱛᱮᱫᱚ ᱵᱟᱹᱱᱩᱢᱟ ᱤᱧ ᱥᱮᱫ ᱫᱚ᱾ ᱚᱱᱠᱟ ᱥᱟᱯᱷᱟ ᱛᱮ ᱚᱞ ᱠᱟᱱᱟ ᱚᱱᱠᱟ᱾ ᱟᱫᱚ ᱥᱟᱹᱨᱤ ᱫᱚ ᱥᱟᱹᱨᱤ ᱜᱮ, ᱤᱥᱟᱹᱭ ᱦᱚᱲ ᱠᱚ ᱪᱤᱠᱟᱹᱭᱟ, ᱚᱱᱟ ᱨᱳᱡᱟᱨᱤ ᱢᱟᱞᱟ ᱠᱚ ᱴᱷᱮᱢᱟᱭᱟ ᱰᱟᱸᱰᱟ ᱨᱮ, ᱦᱟᱱᱛᱮ ᱱᱟᱛᱮ ᱠᱚᱭᱚᱜ ᱜᱚᱫ ᱠᱮᱫᱟ, ᱚᱱᱟ ᱦᱟᱹᱴᱭᱟᱹ ᱥᱮᱱ ᱠᱟᱱ ᱥᱮ ᱚᱠᱟ ᱦᱚᱨ ᱦᱚᱨ ᱛᱮ᱾ ᱱᱮᱛᱟᱨ ᱢᱟ ᱟᱵᱚ ᱡᱷᱟᱲᱠᱷᱚᱸᱰ ᱨᱮᱢᱟ ᱥᱚᱲᱚᱠ ᱟᱲᱮ ᱨᱮᱦᱚᱸ ᱦᱮᱱᱟᱜ ᱥᱮ ᱵᱟᱝ ᱦᱟᱺᱰᱤ ᱜᱚᱫᱟᱢ? ᱦᱮᱸ, ᱦᱮᱸ᱾ ᱚᱱᱟ ᱨᱳᱡᱟᱨᱤ ᱢᱟᱞᱟᱭ ᱴᱷᱮᱢᱟ ᱠᱮᱫᱟ ᱟᱨ ᱦᱟᱺᱰᱤ ᱧᱩᱭ ᱫᱩᱲᱩᱵ ᱮᱱᱟ ᱦᱟᱱᱛᱮ ᱱᱟᱛᱮ ᱠᱚᱭᱚᱜ ᱠᱟᱛᱮ᱾ ᱟᱨᱦᱚᱸᱭ ᱵᱮᱨᱮᱫ ᱮᱱᱟ, ᱚᱸᱰᱮ ᱧᱩ ᱠᱟᱛᱮ ᱛᱤᱱᱟᱹᱜ ᱫᱤᱱ ᱡᱷᱟᱹᱞ ᱪᱚᱭ ᱪᱟᱞᱟᱣ ᱮᱱᱟ, ᱟᱫᱚ ᱱᱚᱣᱟ ᱨᱳᱡᱟᱨᱤ ᱢᱟᱞᱟ ᱠᱚᱭ ᱦᱚᱨᱚᱜᱟ, ᱟᱫᱚ ᱦᱟᱱᱛᱮ ᱫᱚ ᱢᱚᱡᱽ ᱜᱮ ᱪᱟᱞᱟᱣ ᱮᱱᱟ ᱤᱥᱟᱹᱭ ᱦᱚᱲ ᱞᱮᱠᱟ᱾ ᱟᱫᱚ ᱞᱮᱠᱷᱟᱜ ᱠᱟᱱᱟᱭ ᱤᱥᱟᱹᱭ ᱦᱚᱲ᱾ ᱩᱱᱤ ᱫᱚ ᱟᱭᱟᱜ ᱵᱷᱩᱞ ᱮᱫᱟ, ᱩᱱᱤ ᱫᱚ ᱥᱟᱭᱛᱟᱱ ᱜᱮᱭ ᱯᱟᱸᱡᱟᱭᱮᱫᱮᱭᱟ᱾ ᱥᱟᱭᱛᱟᱱᱟᱜ ᱠᱟᱹᱢᱤ ᱫᱚ ᱱᱚᱣᱟ ᱠᱟᱱᱟ, ᱢᱟᱥᱮ ᱯᱚᱛᱨᱚᱠᱟᱨ ᱢᱟᱥᱮ ᱟᱸᱡᱚᱢ ᱞᱮᱢ᱾ ᱥᱟᱭᱛᱟᱱ ᱫᱚ ᱛᱤᱱᱟᱹᱜ ᱵᱟᱹᱲᱤᱡ ᱵᱟᱹᱲᱤᱡ ᱠᱟᱹᱢᱤ ᱫᱚ ᱩᱱᱤᱭᱟᱜ ᱠᱟᱱᱟ᱾ ᱟᱨ ᱡᱤᱥᱩ ᱫᱚ ᱟᱡ ᱦᱚᱸ ᱵᱟᱭ ᱵᱟᱯᱞᱟᱣᱟ, ᱚᱱᱟ ᱛᱮᱜᱮ ᱵᱟᱭ ᱵᱟᱯᱞᱟ ᱞᱮᱱ ᱛᱮᱜᱮ ᱚᱱᱮ ᱜᱚᱡ ᱠᱟᱛᱮ ᱦᱚᱸᱭ ᱡᱤᱣᱮᱫ ᱮᱱᱟ᱾ ᱤᱥᱚᱨ ᱵᱟᱵᱟ ᱩᱱᱤ ᱵᱷᱚᱨ ᱮ ᱮᱢᱟ ᱫᱮᱭᱟ, ᱡᱮᱢᱚᱱ ᱟᱢ ᱫᱚ ᱵᱟᱯᱞᱟ ᱦᱚᱸ ᱵᱟᱝ ᱦᱩᱭᱩᱜ ᱛᱟᱢᱟ, ᱟᱢ ᱫᱚ ᱱᱚᱣᱟ ᱫᱷᱟᱹᱨᱛᱤ ᱨᱮᱱ ᱢᱟᱹᱞᱤᱠ ᱮᱢ ᱦᱩᱭᱩᱜᱼᱟ, ᱥᱮᱨᱢᱟ ᱟᱨ ᱫᱷᱟᱹᱨᱛᱤ ᱨᱮᱱ᱾ ᱟᱫᱚ ᱚᱱᱟ ᱤᱭᱟᱹᱛᱮ ᱩᱱᱤ ᱫᱚᱭ ᱡᱤᱣᱮᱫ ᱨᱩᱣᱟᱹᱲ ᱮᱱᱟ ᱟᱨᱦᱚᱸ᱾ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱡ, ᱟᱫᱚ ᱟᱵᱚᱣᱟᱜ ᱚᱱᱟ ᱨᱟᱹᱦᱤ, ᱫᱟᱹᱣᱲᱟᱹ, ᱮᱥᱠᱮ ᱵᱟᱫ ᱜᱚᱴ ᱴᱟᱺᱰᱤ, ᱡᱟᱦᱮᱨ ᱴᱟᱺᱰᱤ, ᱡᱟᱦᱮᱨ ᱛᱷᱟᱱ, ᱢᱟᱹᱡᱷᱤ ᱛᱷᱟᱱ, ᱚᱱᱟ ᱠᱚᱫᱚ ᱡᱚᱛᱚ ᱵᱟᱝ ᱟᱫ ᱪᱟᱵᱟᱜ ᱚᱱᱟ ᱫᱚ ᱛᱟᱵᱚᱱᱟ ᱛᱚ? ᱪᱮᱫ ᱜᱤᱱᱛᱤ ᱨᱮᱦᱚᱸ ᱵᱟᱹᱱᱩᱜᱼᱟ, ᱯᱚᱛᱨᱚᱠᱟᱨ ᱢᱚᱦᱟᱥᱚᱭ᱾ ᱚᱱᱟ ᱫᱚ ᱪᱮᱫ ᱜᱤᱱᱛᱤ ᱨᱮᱦᱚᱸ ᱵᱟᱹᱱᱩᱜᱼᱟ, ᱚᱠᱟᱴᱟᱜ ᱨᱮᱜᱮ ᱵᱟᱹᱱᱩᱜᱼᱟ᱾ ᱟᱨ ᱛᱚᱵᱮ ᱫᱟᱹᱣᱲᱟᱹ ᱨᱮ ᱚᱱᱟ ᱫᱚ ᱟᱵᱚ ᱫᱚ ᱦᱟᱲᱟᱢ ᱵᱟᱵᱟ ᱵᱤᱫᱟᱹᱞ ᱠᱷᱚᱡ ᱧᱮᱞ ᱟᱹᱜᱩ ᱛᱮ ᱚᱱᱟ ᱫᱚ ᱟᱢᱫᱟᱡᱤ ᱫᱷᱚᱨᱚᱢ ᱠᱟᱱᱟ᱾ ᱟᱢᱫᱟᱡᱤ ᱫᱷᱚᱨᱚᱢ ᱠᱟᱱᱟ, ᱧᱮᱞ ᱪᱮᱫ ᱛᱮ᱾ ᱵᱟᱠᱷᱟᱡ ᱚᱱᱠᱟᱱᱟᱜ ᱫᱚ ᱪᱮᱫ ᱦᱚᱸ ᱵᱟᱹᱱᱩᱜᱼᱟ᱾ ᱟᱥᱚᱞ ᱫᱷᱚᱨᱚᱢ ᱫᱚ ᱵᱟᱝ ᱠᱟᱱᱟ᱾ ᱵᱟᱝ ᱠᱟᱱᱟ᱾ ᱟᱥᱚᱞ ᱫᱷᱚᱨᱚᱢ ᱫᱚ ᱠᱟᱱᱟ ᱱᱚᱜᱼᱚᱭ ᱟᱵᱚ ᱦᱟᱥᱟ ᱠᱷᱚᱡ ᱠᱚ ᱵᱮᱱᱟᱣ ᱞᱮᱫ ᱵᱚᱱᱟ ᱤᱥᱚᱨ, ᱟᱨ ᱟᱭᱟᱜ ᱥᱟᱦᱮᱫ ᱮ ᱚᱝ ᱟᱜ ᱵᱚᱱ ᱛᱟᱦᱮᱸ ᱟᱨ ᱵᱚ ᱡᱤᱣᱮᱫ ᱮᱱ᱾ ᱚᱱᱮ ᱚᱱᱟ ᱠᱟᱱᱟ, ᱤᱥᱚᱨ ᱠᱟᱱ ᱜᱮᱭᱟᱭ ᱢᱟᱹᱞᱤᱠ᱾ ᱟᱵᱚ ᱡᱟᱦᱟᱸᱭ ᱜᱮ ᱠᱮᱱᱥᱚᱨ ᱢᱟ ᱤᱫᱤ ᱞᱮᱜᱟᱭᱮᱢ ᱩᱱᱠᱩ ᱱᱟᱹᱵᱤ ᱴᱷᱮᱡ᱾ ᱯᱟᱥᱴᱚᱨ ᱠᱚᱴᱷᱮᱡ ᱫᱚ ᱩᱱᱟᱹᱜ ᱵᱟᱠᱚ ᱵᱟᱲᱟᱭᱟ, ᱱᱟᱹᱵᱤ ᱠᱚᱴᱷᱮᱡ ᱤᱫᱤᱭᱮᱢ, ᱩᱱᱤ ᱠᱮᱱᱥᱚᱨᱤ ᱮᱠᱫᱚᱢ ᱠᱚᱭ ᱛᱮᱜᱮ ᱵᱩᱜᱤᱭᱮᱭᱟ᱾ ᱵᱟᱝ ᱫᱚ ᱟᱢ 1 ᱯᱚᱭᱥᱟᱭ ᱠᱚᱭ ᱢᱮᱭᱟ, ᱟᱨ ᱵᱟᱝ ᱫᱚ ᱟᱢ ᱰᱟᱠᱛᱚᱨ ᱴᱷᱮᱡ 1 ᱯᱚᱭᱥᱟᱢ ᱠᱷᱚᱨᱪᱟᱭᱟ, ᱮᱠᱫᱚᱢᱮ ᱵᱮᱥᱚᱜᱼᱟ᱾ ᱟᱢ ᱠᱚ ᱥᱟᱵ ᱞᱮᱫ ᱢᱮ ᱨᱮᱦᱚᱸ, ᱩᱱᱤ ᱵᱟᱹᱵᱩ ᱫᱷᱚᱱ ᱢᱩᱨᱢᱩᱧ ᱢᱮᱛᱟᱫᱮ ᱛᱟᱦᱮᱸᱜᱼᱟ, ᱛᱚᱵᱮ ᱩᱱᱤ ᱵᱟᱹᱵᱩ ᱴᱩᱰᱩ ᱠᱚ ᱤᱫᱤ ᱠᱟᱫᱮᱭᱟ, ᱟᱹᱣᱲᱤᱭᱟᱜ ᱠᱮᱥ ᱛᱮᱠᱚ ᱯᱷᱟᱸᱥᱟᱣ ᱠᱮᱫᱮᱭᱟ, ᱛᱚᱵᱮ ᱩᱱᱤ ᱢᱟᱠᱚ ᱟᱫᱮᱨ ᱠᱟᱫᱮᱭᱟ᱾ ᱟᱹᱠᱤᱱ ᱜᱚ ᱵᱟᱵᱟ ᱛᱟᱹᱠᱤᱱ ᱞᱟᱹᱭ ᱠᱤᱱ, ᱩᱱ ᱡᱚᱠᱷᱚᱱ ᱟᱢᱟᱜ ᱱᱚᱢᱵᱚᱨ ᱵᱟᱝ ᱛᱟᱦᱮᱸ ᱠᱟᱱᱟ, ᱟᱨ ᱟᱢᱟᱜ ᱱᱚᱢᱵᱚᱨ ᱨᱮ ᱱᱚᱣᱟ ᱵᱟᱝ ᱨᱟᱠᱟᱵᱼᱟ ᱤᱭᱟᱹ ᱨᱮᱦᱚᱸ, ᱤᱭᱩᱴᱤᱭᱩᱵ ᱨᱮᱦᱚᱸ᱾ ᱟᱨ ᱦᱟᱹᱱᱤᱭᱟᱜ ᱫᱚ ᱨᱟᱠᱟᱵ ᱛᱟᱭᱟ᱾ ᱟᱫᱚᱧ ᱢᱮᱛᱟᱭ ᱠᱟᱱᱟ, ᱛᱚᱵᱮ ᱱᱩᱭᱟᱜ ᱱᱚᱢᱵᱚᱨ ᱤᱢᱟᱹᱧ ᱢᱮ᱾ ᱟᱫᱚᱧ ᱯᱷᱳᱱ ᱞᱮᱫᱟ ᱜᱚ ᱵᱟᱵᱟ ᱛᱟᱹᱠᱤᱱ ᱴᱷᱮᱱ ᱟᱢ ᱨᱮᱱ, ᱢᱮᱛᱟᱜ ᱠᱤᱱ ᱛᱟᱦᱮᱸᱧ, ᱪᱟᱞᱟᱜ ᱵᱮᱱ ᱚᱸᱰᱮ ᱟᱨ ᱚᱸᱰᱮ ᱠᱚᱭ ᱡᱚᱝ ᱯᱮ, ᱧᱮᱞ ᱯᱮ ᱟᱲᱟᱜ ᱠᱟᱭᱟ ᱠᱚ ᱱᱟᱦᱟᱜ᱾ ᱟᱫᱚ ᱤᱧ ᱢᱟᱧ ᱦᱩᱫᱤᱥᱮᱫ ᱠᱟᱱ ᱵᱚᱞᱮ ᱢᱟᱹᱡᱷᱤ ᱛᱷᱟᱱ ᱠᱚᱨᱮ, ᱡᱟᱦᱮᱨ ᱛᱷᱟᱱ ᱠᱚᱨᱮ ᱦᱚᱸ ᱯᱩᱡᱟᱹ ᱯᱟᱴ ᱡᱟᱹᱨᱩᱲ ᱜᱮᱭᱟ, ᱫᱟᱹᱣᱲᱟᱹ ᱪᱮᱛᱟᱱ ᱨᱮ ᱵᱟᱯᱞᱟᱜ ᱡᱟᱹᱨᱩᱲ ᱜᱮᱭᱟ, ᱟᱨ ᱠᱷᱟᱡ ᱫᱚ ᱟᱹᱫᱤᱵᱟᱹᱥᱤᱭᱟᱜ ᱨᱤᱛᱤ ᱨᱮᱣᱟᱡᱽ ᱢᱟ ᱪᱟᱵᱟᱜ ᱠᱟᱱ ᱛᱟᱵᱚᱱ᱾ ᱪᱮᱫ ᱦᱚᱸ ᱵᱟᱝ ᱪᱟᱵᱟᱜ ᱛᱟᱵᱚᱱᱟ, ᱱᱚᱣᱟ ᱠᱚᱭ ᱡᱚᱝ ᱛᱮ ᱟᱨ ᱛᱮᱫ ᱠᱮᱴᱮᱡᱚᱜ ᱛᱟᱵᱚᱱᱟ᱾ ᱤᱧ ᱞᱟᱹᱭᱟᱢ ᱠᱟᱱᱟ, ᱵᱷᱟᱹᱜᱤ ᱠᱟᱛᱷᱟ, ᱮᱠᱫᱚᱢ ᱠᱮᱴᱮᱡᱚᱜᱼᱟ᱾ ᱟᱨ ᱚᱱᱟ ᱯᱩᱡᱟᱹ ᱯᱟᱴ ᱛᱮᱫᱚ ᱚᱱᱮ ᱩᱱᱤ ᱥᱩᱨᱡᱟ ᱠᱚ ᱜᱚᱡ ᱠᱮᱫᱮ ᱞᱮᱠᱟ ᱟᱨᱦᱚᱸ ᱚᱠᱚᱭ ᱪᱚᱠᱚ ᱜᱚᱡᱮᱭᱟ ᱚᱱᱟ ᱮᱨᱤᱭᱟ ᱨᱮ, ᱡᱟᱦᱟᱱ ᱴᱷᱤᱠ ᱦᱮᱱᱟᱜᱼᱟ? ᱢᱟᱥᱮ ᱟᱹᱰᱤ ᱦᱩᱫᱤᱥ ᱨᱮᱧ ᱯᱟᱲᱟᱣ ᱦᱚᱪᱚ ᱠᱤᱫᱤᱧᱟ, ᱟᱸᱡᱚᱢ᱾ ᱮᱠᱫᱚᱢ ᱟᱢ ᱥᱟᱹᱨᱤ ᱠᱟᱛᱷᱟᱧ ᱞᱟᱹᱭᱟᱢ ᱠᱟᱱᱟ, ᱚᱱᱟ ᱢᱟᱹᱡᱷᱤ ᱛᱷᱟᱱ, ᱡᱟᱦᱮᱨ ᱛᱷᱟᱱ ᱠᱚᱫᱚ ᱪᱷᱳᱲ ᱫᱮ, ᱚᱱᱟ ᱫᱚ ᱪᱮᱫ ᱦᱚᱸ ᱵᱟᱝ ᱠᱟᱱᱟ᱾ ᱟᱵᱚ ᱛᱟᱞᱟ ᱨᱮᱭᱟᱜ ᱡᱟᱢᱟᱵᱚᱱᱫᱤ ᱱᱚᱢᱵᱚᱨ ᱠᱟᱱᱟ, ᱥᱮ ᱟᱵᱚ ᱟᱛᱳ ᱨᱮᱭᱟᱜ ᱡᱟᱢᱟᱵᱚᱱᱫᱤ ᱱᱚᱢᱵᱚᱨ ᱨᱮ ᱦᱮᱱᱟᱜᱼᱟ, ᱚᱱᱟ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱟᱨ ᱠᱚᱭ ᱡᱚᱝ ᱛᱮ ᱠᱚ ᱥᱟᱱᱟᱢ ᱠᱚ ᱚᱪᱚᱜᱟ, ᱥᱟᱭᱤᱰᱚᱜ ᱪᱟᱵᱟᱜ ᱠᱚ᱾ ᱟᱫᱚ ᱚᱱᱟᱜᱮ ᱛᱚ ᱱᱤᱛᱚᱜ ᱤᱥᱟᱹᱭᱚᱜ ᱠᱟᱱᱟ ᱵᱚᱱ, ᱢᱚᱡᱽ ᱜᱮ ᱜᱤᱨᱡᱟᱹ ᱚᱲᱟᱜ ᱵᱚᱱ ᱵᱮᱱᱟᱣ ᱦᱚᱪᱚᱭᱮᱫᱟ, ᱢᱚᱡᱽ ᱠᱟᱛᱷᱟ ᱠᱟᱱᱟ, ᱞᱮᱠᱤᱱ ᱡᱟᱦᱮᱨ ᱛᱷᱟᱱ ᱟᱨ ᱢᱟᱹᱡᱷᱤ ᱛᱷᱟᱱ ᱵᱚᱱ ᱰᱷᱤᱞᱟᱹᱣᱮᱫ ᱠᱟᱱᱟ, ᱚᱱᱟ ᱫᱚ ᱪᱮᱫ ᱦᱚᱸ ᱵᱟᱝ ᱠᱟᱱᱟ᱾ ᱚᱱᱟ ᱫᱚ ᱥᱚᱨᱠᱟᱨ ᱫᱚ ᱟᱭᱟᱜ ᱵᱷᱳᱴ ᱡᱤᱛᱟᱹᱜ ᱞᱟᱹᱜᱤᱫ ᱚᱱᱟ ᱠᱚᱫᱚ ᱚᱱᱠᱟᱭᱮᱫᱟ, ᱜᱷᱮᱨᱟᱣ ᱦᱚᱪᱚᱭᱮᱫᱟ, ᱢᱟᱹᱡᱷᱤ ᱛᱷᱟᱱᱮ ᱵᱮᱱᱟᱣ ᱦᱚᱪᱚᱭᱮᱫᱟ᱾ ᱚᱱᱟ ᱫᱚ ᱵᱷᱳᱴ ᱡᱤᱛᱟᱹᱜ ᱞᱟᱹᱜᱤᱫ᱾ ᱵᱷᱳᱴ ᱨᱮᱦᱚᱸ ᱪᱮᱫ ᱠᱚ ᱵᱮᱸᱜᱮᱫ ᱟᱜ ᱠᱟᱱᱟ ᱠᱚ, ᱩᱱᱤ ᱦᱮᱢᱚᱱᱛ ᱪᱮᱫ ᱞᱮᱠᱟᱭ ᱡᱷᱟᱲᱠᱷᱚᱸᱰ ᱮ ᱪᱷᱤ ᱵᱟᱝ ᱟᱫᱟ᱾ ᱵᱟᱝ ᱫᱚ ᱚᱱᱟ ᱠᱚ ᱵᱟᱧᱪᱟᱣ ᱫᱚᱦᱚ ᱠᱟᱜ ᱡᱟᱹᱨᱩᱲ ᱜᱮᱭᱟ ᱛᱚ ᱢᱟᱥᱚᱭ, ᱮᱱᱠᱷᱟᱱ ᱢᱟᱹᱡᱷᱤ ᱦᱟᱲᱟᱢ ᱠᱚᱢᱟ ᱠᱚ ᱟᱫ ᱪᱟᱵᱟᱜ ᱛᱟᱵᱚᱱ, ᱱᱟᱭᱠᱮ ᱜᱚᱰᱮᱛ ᱢᱟᱠᱚ ᱟᱫ ᱪᱟᱵᱟᱜ ᱛᱟᱵᱚᱱ᱾ ᱪᱤᱞᱤ ᱦᱚᱸ ᱵᱟᱠᱚ ᱪᱟᱵᱟᱜᱼᱟ, ᱮᱠᱫᱚᱢ ᱪᱤᱞᱤ ᱦᱚᱸ ᱵᱟᱠᱚ ᱪᱟᱞᱟᱜᱼᱟ, ᱟᱨ ᱠᱚ ᱞᱟᱹᱴᱩᱜᱼᱟ ᱵᱚᱨᱚᱝ᱾ ᱟᱫᱚ ᱢᱟᱱᱮ ᱡᱚᱛᱚ ᱠᱚ ᱤᱥᱟᱹᱭ ᱪᱟᱵᱟᱜ ᱠᱷᱟᱱ ᱫᱚ ᱵᱟᱠᱚ ᱟᱫᱚᱜᱼᱟ? ᱟᱫᱚᱜ ᱟᱠᱚ᱾ ᱛᱟᱭᱚᱢ ᱛᱮ ᱤᱥᱟᱹᱭ ᱞᱮᱱᱠᱷᱟᱱ ᱫᱚ ᱪᱤᱠᱟ ᱢᱟᱹᱡᱷᱤ ᱛᱷᱟᱱ ᱨᱮᱫᱚᱭ ᱯᱩᱡᱟᱹᱭᱟ ᱤᱥᱟᱹᱭ ᱠᱟᱛᱮ ᱫᱚ? ᱢᱟᱹᱡᱷᱤ ᱛᱷᱟᱱ ᱯᱩᱡᱟᱹ ᱟᱨ ᱵᱟᱝ ᱯᱩᱡᱟᱹ, ᱱᱟᱛᱮ ᱠᱷᱚᱡ ᱢᱟ ᱦᱮᱱᱟᱭ ᱜᱮ ᱛᱚ, ᱢᱟᱹᱡᱷᱤ ᱢᱟ ᱦᱮᱱᱟᱭ ᱜᱮ ᱮᱱᱦᱚᱸ᱾ ᱚᱱᱟ ᱡᱟᱢᱟᱵᱟᱱᱫᱤ ᱱᱚᱢᱵᱚᱨ ᱢᱟ ᱦᱮᱱᱟᱜᱼᱟ ᱢᱟᱹᱡᱷᱤ ᱨᱮᱭᱟᱜ ᱡᱩᱫᱟᱹ ᱜᱮ ᱟᱵᱚ ᱥᱮᱫ ᱢᱟ᱾ ᱱᱚᱛᱮ ᱨᱮᱫᱚ ᱵᱚᱨᱚᱝ ᱵᱟᱹᱱᱩᱜᱼᱟ, ᱱᱚᱣᱟ ᱯᱚᱥᱪᱤᱢ ᱵᱟᱝᱞᱟ ᱨᱮᱫᱚ᱾ ᱟᱵᱚ ᱥᱮᱫ ᱢᱟ ᱢᱟᱹᱡᱷᱤ ᱡᱳᱛ ᱦᱮᱱᱟᱜ, ᱯᱨᱚᱫᱷᱟᱱᱤ ᱡᱳᱛ᱾ ᱦᱮᱸ, ᱟᱫᱚ ᱚᱱᱟ ᱢᱟ ᱩᱱᱤ ᱜᱮ ᱪᱟᱥ᱾ ᱟᱨ ᱴᱷᱤᱠ ᱜᱮᱭᱟ, ᱟᱸᱡᱚᱢ ᱞᱤᱫᱟᱹᱧ ᱵᱚᱞᱮ ᱵᱮᱛᱚᱱ ᱠᱚ ᱮᱢᱟ ᱠᱚᱣᱟ, ᱟᱫᱚ ᱚᱱᱟ ᱡᱩᱢᱤ ᱫᱚᱠᱚ ᱪᱷᱟᱰᱟ ᱠᱚᱣᱟ᱾ ᱟᱫᱚ ᱚᱱᱠᱟᱱᱟᱜ ᱟᱹᱣᱨᱤ ᱦᱩᱭᱩᱜᱼᱟ ᱱᱤᱛ ᱫᱷᱟᱹᱨᱤᱡ ᱫᱚ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱩᱱᱤ ᱵᱟᱹᱵᱩ ᱴᱩᱰᱩ ᱥᱮ ᱩᱱᱤ ᱤᱥᱟᱹᱭ ᱥᱚᱢᱟᱡᱽ ᱨᱮᱱ ᱡᱟᱦᱟᱸᱭ ᱜᱚᱢᱠᱮᱭᱟᱜ ᱟᱯᱮ ᱯᱮ ᱟᱸᱡᱚᱢ ᱠᱮᱫᱟ, ᱥᱟᱹᱨᱤᱜᱮ ᱟᱹᱰᱤ ᱫᱩᱠ ᱵᱩᱡᱷᱟᱹᱣ ᱮᱱᱟ, ᱠᱷᱟᱨᱟᱯ ᱦᱚᱸ ᱟᱹᱭᱠᱟᱹᱣ ᱮᱱᱟ᱾ ᱟᱨ ᱪᱮᱫ ᱵᱚᱱ ᱢᱮᱱᱟ, ᱱᱚᱣᱟ ᱢᱚᱫᱽᱫᱷᱮ ᱨᱮ ᱟᱹᱰᱤ ᱟᱭᱢᱟ ᱜᱟᱱ ᱱᱟᱦᱟᱜ ᱩᱱᱤ ᱡᱟᱦᱟᱸᱭ ᱤᱥᱟᱹᱭ ᱫᱷᱚᱨᱚᱢ ᱨᱮᱱ ᱜᱚᱢᱠᱮ ᱢᱮᱱᱟᱭᱟ, ᱨᱳᱥᱴᱮ ᱜᱮᱭᱟ ᱠᱚ ᱟᱨ ᱠᱚ ᱢᱮᱛᱟᱭ ᱜᱮᱭᱟ᱾ ᱠᱟᱨᱚᱱ ᱪᱮᱫᱟᱜ ᱥᱮ ᱩᱱᱤ ᱡᱟᱱ ᱵᱩᱡᱽ ᱠᱟᱛᱮ, ᱵᱟᱲᱟᱭ ᱠᱟᱛᱮ, ᱡᱟᱦᱟᱸᱭ ᱵᱤᱫᱤᱱ ᱥᱚᱢᱟᱡᱽ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ ᱥᱮ ᱟᱭᱢᱟ ᱜᱚᱴᱮᱡ ᱱᱚᱝᱠᱟᱱ ᱟᱵᱚᱨᱮᱱ ᱦᱟᱯᱲᱟᱢ ᱵᱚᱸᱜᱟ ᱠᱚ ᱚᱯᱚᱢᱟᱱ ᱟᱠᱟᱫ ᱠᱚᱣᱟᱭ, ᱵᱚᱫᱱᱟᱢ ᱟᱠᱟᱫ ᱠᱚᱣᱟᱭ᱾ ᱱᱚᱣᱟ ᱫᱚ ᱜᱟᱞᱟᱛ ᱠᱟᱱᱟ ᱥᱮ ᱵᱚᱭᱦᱟ? ᱟᱢ ᱡᱟᱦᱟᱸᱴᱟᱜ ᱫᱷᱚᱨᱚᱢ ᱨᱮ ᱢᱮᱱᱟᱢᱟ, ᱡᱟᱦᱟᱸᱴᱟᱜ ᱫᱷᱚᱨᱚᱢ ᱜᱮᱢ ᱠᱚᱨᱟᱣ ᱮᱫᱟ, ᱱᱟᱯᱟᱭ ᱠᱟᱛᱷᱟ ᱠᱟᱱᱟ᱾ ᱢᱮᱱᱠᱷᱟᱱ ᱢᱤᱫ ᱦᱚᱲ ᱫᱚ ᱡᱚᱵᱚᱨ ᱡᱚᱥᱛᱤ ᱠᱟᱛᱮ ᱫᱚ ᱢᱤᱫᱴᱮᱱ ᱫᱷᱚᱨᱚᱢ ᱠᱷᱚᱱ ᱫᱚ ᱮᱴᱟᱜ ᱫᱷᱚᱨᱚᱢ ᱨᱮ ᱵᱟᱢ ᱤᱫᱤ ᱫᱟᱲᱮᱣᱟᱭᱟ, ᱯᱨᱮᱥᱟᱨ ᱵᱟᱢ ᱮᱢ ᱫᱟᱲᱮᱣᱟᱭᱟ᱾ ᱛᱮᱦᱮᱧ ᱱᱩᱭ ᱵᱚᱭᱦᱟ ᱵᱟᱭ ᱦᱩᱫᱤᱥ ᱫᱟᱲᱮᱭᱟᱜ ᱠᱟᱱᱟ᱾ ᱦᱚᱸᱜᱼᱚ ᱱᱚᱝᱠᱟ ᱜᱮ ᱟᱵᱚᱣᱟᱜ ᱥᱚᱢᱟᱡᱽ ᱨᱮ ᱦᱩᱭ ᱤᱫᱤᱜ ᱠᱟᱱᱟ, ᱚᱱᱟ ᱠᱷᱟᱹᱛᱤᱨ ᱛᱮ ᱟᱵᱚᱣᱟᱜ ᱥᱚᱢᱟᱡᱽ ᱫᱚ ᱞᱟᱛᱟᱨ ᱪᱟᱞᱟᱜ ᱠᱟᱱᱟ ᱟᱨ ᱦᱚᱸᱜᱼᱚ ᱱᱚᱝᱠᱟ ᱜᱮ ᱟᱵᱚ ᱠᱚ ᱠᱚᱱᱵᱷᱟᱨᱴ ᱤᱫᱤᱭᱮᱫ ᱵᱚᱱᱟ᱾ ᱱᱚᱣᱟ ᱫᱚ ᱮᱠᱵᱟᱨᱮ ᱥᱟᱪᱟᱭ ᱠᱟᱱᱟ᱾ ᱟᱵᱚ ᱟᱯᱱᱟᱨᱟᱜ ᱞᱩᱛᱩᱨ ᱛᱮᱵᱚᱱ ᱟᱸᱡᱚᱢ ᱠᱮᱫᱟ ᱟᱨ ᱵᱚᱱ ᱵᱩᱡᱷᱟᱹᱣ ᱠᱮᱫᱟ, ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱟᱯᱮ ᱦᱚᱸ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱛᱟᱭᱚᱢ ᱫᱟᱨᱟᱢ ᱱᱚᱣᱟ ᱪᱮᱛᱟᱱ ᱛᱮ ᱨᱳᱥᱴ ᱵᱷᱤᱰᱤᱭᱳ ᱦᱤᱡᱩᱜᱚᱜᱼᱟ ᱚᱵᱚᱥᱥᱳᱭ, ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱥᱟᱱᱟᱢ ᱵᱚᱭᱦᱟ ᱠᱚᱧ ᱢᱮᱛᱟ ᱯᱮ ᱠᱟᱱᱟ, ᱤᱭᱩᱴᱩᱵᱟᱨ ᱵᱚᱭᱦᱟ ᱠᱚ, ᱱᱚᱣᱟ ᱥᱟᱵ ᱨᱟᱠᱟᱵ ᱛᱟᱵᱚᱱ ᱯᱮ, ᱠᱟᱨᱚᱱ ᱱᱚᱣᱟ ᱫᱚ ᱜᱟᱞᱟᱛ ᱠᱟᱱᱟ ᱵᱚᱭᱦᱟ᱾ ᱟᱵᱚᱨᱮᱱ ᱵᱚᱸᱜᱟ ᱵᱩᱨᱩ ᱵᱟᱲᱟᱭ ᱠᱟᱛᱮ ᱡᱟᱱᱮ ᱥᱩᱱᱮ ᱢᱤᱫ ᱦᱚᱲᱮ ᱚᱯᱚᱢᱟᱱᱮᱭᱟ ᱥᱮ ᱵᱚᱫᱱᱟᱢᱮᱭᱟ, ᱱᱚᱣᱟ ᱫᱚ ᱮᱠᱵᱟᱨᱮ ᱵᱷᱩᱞ ᱠᱟᱱᱟ᱾ ᱛᱚ ᱱᱚᱣᱟ ᱨᱮᱱᱟᱜ, ᱩᱱᱤ ᱡᱟᱦᱟᱸᱭ ᱨᱚᱲ ᱠᱟᱜᱼᱟ ᱱᱚᱣᱟ ᱠᱟᱛᱷᱟ, ᱛᱚ ᱱᱚᱣᱟ ᱨᱮᱱᱟᱜ ᱩᱱᱤ ᱫᱚ ᱯᱚᱨᱤᱱᱟᱢ ᱵᱷᱳᱜᱟᱜ ᱛᱮᱜᱮ ᱞᱟᱜᱟᱣᱮᱭᱟ ᱟᱨ ᱩᱱᱤ ᱥᱟᱦᱟᱣ ᱛᱮᱜᱮ ᱞᱟᱜᱟᱣᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾